ᱥᱟᱹᱜᱩᱱ ᱡᱚᱦᱟᱨ, ᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱟᱵᱚ ᱵᱚᱱ ᱜᱟᱞᱢᱟᱨᱟᱜᱼᱟ ᱟᱵᱚᱣᱟᱜ ᱥᱟᱶᱛᱟ ᱤᱫᱤ ᱠᱟᱛᱮ, ᱥᱟᱶᱛᱟ ᱨᱮᱱᱟᱜ ᱠᱤᱪᱷᱩ ᱜᱟᱱ ᱠᱟᱛᱷᱟ ᱠᱚ ᱤᱫᱤ ᱠᱟᱛᱮ᱾ ᱟᱹᱰᱤ ᱦᱚᱲ ᱠᱚ ᱢᱮᱱᱟ ᱥᱟᱶᱛᱟ ᱨᱟᱹᱯᱩᱫᱚᱜ ᱠᱟᱱᱟ, ᱥᱟᱶᱛᱟ ᱪᱤᱠᱟ ᱵᱟᱧᱪᱟᱜᱼᱟ, ᱥᱟᱶᱛᱟ ᱨᱮ ᱟᱹᱰᱤ ᱜᱟᱱ ᱦᱟᱱᱟ ᱱᱟᱣᱟ ᱥᱚᱲᱚ ᱵᱚᱞᱚᱱ ᱠᱟᱱᱟ, ᱪᱷᱟᱹᱛᱤᱠ ᱵᱚᱸᱜᱟ, ᱫᱤᱠᱩ ᱯᱟᱴᱚᱠ ᱠᱚᱣᱟᱜ ᱪᱷᱟᱹᱛᱤᱠ ᱵᱚᱸᱜᱟ ᱦᱟᱜ ᱵᱚᱸᱜᱟ ᱵᱩᱨᱩ ᱠᱚ ᱵᱚᱞᱚᱱ ᱠᱟᱱᱟ, ᱟᱨ ᱟᱵᱚᱨᱮᱱ ᱜᱤᱫᱽᱨᱟᱹ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱥᱟᱶᱛᱟ ᱨᱮᱱᱟᱜ ᱠᱟᱛᱷᱟ ᱠᱚ, ᱪᱮ ᱵᱟᱝ ᱥᱟᱶᱛᱟ ᱨᱮᱱᱟᱜ ᱡᱤᱱᱤᱥ ᱠᱚ ᱩᱱᱠᱩ ᱵᱟᱝ ᱠᱚ ᱵᱟᱲᱟᱭ ᱫᱟᱲᱮᱭᱟᱜ ᱠᱟᱱᱟ᱾ ᱟᱫᱚ ᱛᱮᱦᱮᱧ ᱚᱱᱟᱜᱮ ᱟᱯᱮ ᱠᱚ ᱛᱟᱞᱟᱨᱮ ᱤᱧᱤᱧ ᱞᱟᱹᱭᱟ ᱠᱤ ᱪᱮᱫ ᱞᱮᱠᱟᱛᱮ ᱩᱱᱠᱩ ᱵᱚᱱ ᱵᱩᱡᱷᱟᱹᱣ ᱠᱚᱣᱟ ᱟᱨ ᱪᱮᱫ ᱞᱮᱠᱟᱛᱮ ᱟᱜᱟᱢ ᱫᱤᱱ ᱟᱵᱚᱨᱮᱱ ᱦᱚᱱ ᱜᱟᱰᱟ ᱠᱚ ᱱᱟᱯᱟᱭ ᱦᱚᱨ ᱫᱤᱥᱟᱹ ᱵᱚᱱ ᱩᱫᱩᱜ ᱟᱠᱚᱣᱟ᱾ ᱟᱨ ᱚᱱᱟ ᱡᱤᱱᱤᱥ ᱪᱮᱫ ᱠᱟᱱᱟ? ᱪᱮ ᱱᱤᱛᱚᱜ ᱜᱮ ᱢᱮᱱᱟᱜᱼᱟ? ᱪᱮ ᱟᱵᱚ ᱱᱤᱛᱚᱜ ᱱᱟᱣᱟ ᱡᱤᱱᱤᱥ ᱵᱚᱱ ᱵᱮᱱᱟᱣᱮᱫᱼᱟ? ᱪᱮ ᱵᱟᱝ ᱚᱱᱟ ᱥᱮᱫᱟᱭ ᱠᱷᱚᱱ ᱜᱮ ᱢᱮᱱᱟᱜᱼᱟ? ᱪᱚᱞᱚ, ᱛᱮᱦᱮᱧ ᱫᱚ ᱚᱱᱟ ᱵᱚᱱ ᱵᱟᱰᱟᱭᱟ ᱜᱟᱹᱦᱤᱨ ᱛᱮ᱾ ᱟᱫᱚ ᱢᱟ ᱥᱟᱱᱟᱢ ᱠᱚ ᱞᱤᱧ ᱥᱟᱹᱜᱩᱱ ᱫᱟᱨᱟᱢᱮᱫ ᱵᱚᱱᱟ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱡᱟᱦᱟᱸ ᱛᱤᱱᱟᱹᱝ ᱜᱮ ᱱᱚᱣᱟ ᱵᱷᱤᱰᱤᱭᱳ ᱵᱚᱱ ᱯᱟᱥᱱᱟᱣ ᱫᱟᱲᱮᱭᱟᱜᱼᱟ, ᱩᱱᱟᱹᱜ ᱪᱮᱦᱨᱟᱜᱼᱟ, ᱛᱟᱠᱤ ᱟᱨᱚ ᱦᱚᱲ ᱠᱚ ᱵᱟᱰᱟᱭ ᱫᱟᱲᱮᱭᱟᱜ ᱢᱟ, ᱟᱨᱚ ᱦᱚᱲ ᱠᱚ ᱪᱮᱫᱚᱜ ᱢᱟ ᱠᱤ ᱟᱵᱚᱣᱟᱜ ᱥᱚᱢᱟᱡᱽ ᱨᱮ ᱱᱚᱝᱠᱟᱱ ᱡᱤᱱᱤᱥ ᱢᱮᱱᱟᱜᱼᱟ᱾ ᱟᱨ ᱱᱚᱣᱟ ᱡᱤᱱᱤᱥ ᱡᱩᱫᱤ ᱟᱵᱚ ᱵᱚᱱ ᱠᱚᱨᱟᱣᱟ, ᱮᱱᱠᱷᱟᱱ ᱱᱤᱥᱪᱤᱛ ᱜᱮ ᱠᱟᱱᱟ ᱠᱤ ᱚᱱᱟ ᱟᱵᱚ ᱛᱮᱦᱮᱧ ᱥᱟᱶᱛᱟ ᱨᱮ, ᱥᱚᱢᱟᱡᱽ ᱨᱮ ᱵᱟᱵᱚᱱ ᱟᱫᱚᱜᱼᱟ, ᱚᱱᱟ ᱦᱚᱨ ᱰᱟᱦᱟᱨ ᱵᱟᱵᱚᱱ ᱦᱤᱲᱤᱧᱟ᱾ ᱟᱫᱚ ᱚᱱᱟᱜᱮ ᱟᱯᱮ ᱠᱚᱴᱷᱮᱱ ᱞᱤᱧ ᱞᱟᱹᱭᱟ, ᱟᱨ ᱚᱱᱟ ᱟᱯᱮ ᱱᱚᱣᱟ ᱵᱳᱨᱰ ᱨᱮ ᱛᱮᱦᱮᱧ ᱯᱩᱥᱴᱟᱹ ᱯᱩᱥᱴᱤ ᱞᱟᱹᱭ ᱠᱟᱛᱮ ᱪᱮᱫ ᱨᱮᱱᱟᱜ ᱞᱤᱧ ᱪᱮᱥᱴᱟᱭᱟ ᱠᱤ ᱟᱵᱚ ᱚᱱᱟ ᱡᱤᱱᱤᱥ ᱪᱮᱫᱚᱜ ᱢᱟ, ᱚᱱᱟ ᱡᱤᱱᱤᱥ ᱵᱟᱰᱟᱭ ᱢᱟ, ᱟᱨ ᱟᱵᱚᱨᱮᱱ ᱦᱚᱲ ᱦᱚᱸ ᱟᱹᱭᱩᱨ ᱠᱚᱢᱟ᱾ ᱟᱵᱚᱣᱟᱜ ᱥᱚᱢᱟᱡᱽ ᱟᱹᱰᱤ ᱠᱮᱴᱮᱡᱼᱟ᱾ ᱯᱩᱨᱟᱹ ᱡᱮᱜᱮᱛ ᱡᱟᱠᱟᱛ ᱨᱮ, ᱵᱷᱟᱨᱚᱛ ᱡᱟᱠᱟᱛ ᱥᱩᱢᱩᱝ ᱫᱚ ᱵᱟᱝᱟ, ᱡᱮᱜᱮᱛ ᱡᱟᱠᱟᱛ ᱨᱮ ᱟᱹᱰᱤ ᱠᱮᱴᱮᱡᱼᱟ᱾ ᱢᱮᱱᱠᱷᱟᱱ ᱚᱱᱟ ᱟᱵᱚ ᱵᱮᱵᱷᱟᱨ ᱨᱩᱯ ᱨᱮ ᱛᱤᱱᱟᱹᱜ ᱵᱚᱱ ᱠᱮᱴᱮᱡ ᱫᱟᱲᱮᱭᱟᱜ ᱠᱟᱱᱟ, ᱵᱟᱵᱚᱱ ᱠᱮᱴᱮᱡ ᱫᱟᱲᱮᱭᱟᱜ ᱠᱟᱱᱟ᱾ ᱛᱮᱦᱮᱧ ᱥᱚᱝᱥᱠᱨᱤᱛᱤ ᱤᱫᱤ ᱠᱟᱛᱮ ᱟᱵᱚ ᱟᱹᱰᱤ ᱦᱚᱲ ᱠᱚ ᱢᱮᱱᱟ ᱠᱤ ᱟᱵᱚᱣᱟᱜ ᱥᱚᱝᱥᱠᱨᱤᱛᱤ ᱢᱟᱞᱚᱴᱚᱜ ᱠᱟᱱᱟ, ᱟᱵᱚᱣᱟᱜ ᱥᱟᱵᱷᱭᱟᱛᱟ ᱵᱟᱹᱭ ᱵᱟᱹᱭ ᱛᱮ ᱪᱟᱵᱟᱜ ᱠᱟᱱᱟ᱾ ᱚᱠᱚᱭ ᱪᱟᱵᱟᱭᱮᱫᱼᱟ? ᱮᱴᱟᱜ ᱦᱚᱲ ᱠᱚ ᱪᱟᱵᱟᱭᱮᱫᱼᱟ ᱪᱮ ᱟᱵᱚ ᱜᱮ ᱚᱱᱟ ᱨᱤᱱᱤᱡ ᱢᱩᱬᱩᱫ ᱦᱚᱲ ᱠᱟᱱᱟ ᱵᱚᱱ ᱪᱟᱵᱟ ᱨᱮᱱᱟᱜ? ᱡᱟᱦᱟᱸ ᱞᱮᱠᱟ ᱢᱤᱫᱴᱤᱡ ᱥᱤᱢᱯᱚᱞ ᱥᱮ ᱠᱟᱛᱷᱟ ᱠᱟᱱᱟ, ᱛᱮᱦᱮᱧ ᱟᱵᱚᱣᱟᱜ ᱡᱩᱢᱤᱫ ᱪᱟᱵᱟᱜ ᱠᱟᱱᱟ, ᱟᱹᱰᱤ ᱦᱚᱲ ᱠᱚ ᱢᱮᱱᱮᱫᱼᱟ᱾ ᱞᱮᱠᱤᱱ ᱤᱧᱤᱧ ᱢᱮᱱᱟ ᱟᱵᱚᱣᱟᱜ ᱡᱩᱢᱤᱫ ᱫᱚ ᱟᱹᱰᱤ ᱡᱩᱢᱤᱫ ᱜᱮᱭᱟ ᱵᱚᱱ ᱱᱤᱛᱚᱜ ᱦᱚᱸ, ᱢᱮᱱᱠᱷᱟᱱ ᱟᱵᱚ ᱚᱱᱟ ᱡᱩᱢᱤᱫ ᱨᱮ ᱵᱟᱵᱚᱱ ᱥᱮᱞᱮᱫᱚᱜ ᱠᱟᱱᱟ᱾ ᱦᱩᱭ ᱫᱟᱲᱮᱭᱟᱜᱼᱟ ᱛᱮᱦᱮᱧ ᱟᱯᱮ ᱡᱟᱦᱟᱸ ᱡᱟᱭᱜᱟ ᱨᱮᱜᱮ ᱢᱮᱱᱟᱜ ᱯᱮᱭᱟ, ᱚᱠᱚᱭ ᱪᱚᱝ ᱠᱟᱹᱢᱤ ᱫᱤᱥᱚᱢ ᱛᱮ ᱪᱟᱞᱟᱣ ᱟᱠᱟᱱᱟ, ᱚᱠᱚᱭ ᱫᱚ ᱟᱦᱨᱮ ᱵᱟᱦᱨᱮ ᱨᱮ ᱢᱮᱱᱟᱭᱟ ᱟᱹᱛᱩ ᱚᱲᱟᱜ ᱠᱷᱚᱱ, ᱮᱱᱠᱷᱟᱱ ᱚᱱᱠᱟᱜᱮ ᱡᱟᱦᱟᱸ ᱨᱮᱜᱮ ᱢᱮᱱᱟᱜ ᱵᱚᱱᱟ, ᱯᱟᱨᱴᱤᱥᱤᱯᱮᱥᱚᱱ ᱡᱟᱦᱟᱸ ᱵᱚᱱ ᱢᱮᱛᱟᱜᱟᱜ ᱠᱟᱱᱟ, ᱵᱷᱟᱜᱤᱫᱟᱨᱤᱛᱟ ᱡᱟᱦᱟᱸ ᱢᱮᱱᱟᱜᱼᱟ, ᱚᱱᱟ ᱠᱟᱹᱦᱤ ᱱᱟ ᱠᱟᱹᱦᱤ ᱟᱵᱚᱣᱟᱜ ᱥᱟᱨᱤᱨᱤᱠ ᱨᱩᱯ ᱛᱮ, ᱢᱟᱱᱥᱤᱠ ᱨᱩᱯ ᱛᱮ, ᱟᱨᱛᱷᱤᱠ ᱨᱩᱯ ᱛᱮ ᱵᱟᱝ ᱦᱩᱭᱩᱜ ᱠᱟᱱᱟ᱾ ᱚᱱᱟ ᱠᱟᱨᱚᱱ ᱛᱮ ᱛᱮᱦᱮᱧ ᱟᱵᱚ ᱚᱱᱠᱟ ᱵᱚᱱ ᱵᱩᱡᱷᱟᱹᱣᱮᱫ ᱠᱤ ᱟᱵᱚᱣᱟᱜ ᱥᱟᱶᱛᱟ ᱥᱚᱢᱟᱡᱽ ᱵᱟᱭ ᱡᱩᱢᱤᱫᱚᱜ ᱠᱟᱱᱟ, ᱵᱟᱭ ᱤᱫᱤᱜ ᱠᱟᱱᱟ᱾ ᱛᱚ ᱢᱤᱫᱴᱤᱡ ᱠᱟᱛᱷᱟ ᱛᱮᱦᱮᱧ ᱞᱤᱧ ᱞᱟᱹᱭᱟ, ᱟᱹᱰᱤ ᱥᱤᱢᱯᱚᱞ ᱜᱮ᱾ ᱱᱚᱣᱟ ᱫᱚ ᱢᱤᱫᱴᱤᱡ ᱟᱹᱛᱩ ᱠᱟᱱᱟ᱾ ᱟᱹᱛᱩ ᱠᱟᱱᱟ, ᱱᱚᱣᱟ ᱟᱹᱛᱩ ᱤᱫᱤ ᱠᱟᱛᱮᱫ ᱜᱮ ᱛᱤᱱᱟᱹᱜ ᱡᱩᱢᱤᱫ ᱢᱮᱱᱟᱜ ᱠᱚᱣᱟ, ᱛᱤᱱᱟᱹᱜ ᱵᱟᱹᱱᱩᱜ ᱠᱚᱣᱟ, ᱪᱮᱫ ᱞᱮᱠᱟ ᱛᱮᱠᱚ ᱡᱩᱢᱤᱫᱚᱜᱼᱟ, ᱪᱮᱫ ᱛᱮ ᱵᱟᱝ᱾ ᱪᱮᱫᱟᱜ ᱠᱤ ᱜᱚᱴᱟ ᱵᱷᱟᱨᱚᱛ ᱫᱤᱥᱚᱢ ᱜᱮᱵᱚᱱ ᱵᱟᱰᱟᱭᱟ, ᱟᱹᱛᱩ ᱛᱮᱜᱮ ᱛᱚᱞ ᱟᱠᱟᱱᱟ᱾ ᱯᱩᱨᱟᱹ ᱫᱤᱥᱚᱢ ᱜᱮ ᱟᱹᱛᱩ ᱫᱤᱥᱚᱢ ᱛᱮᱜᱮ ᱛᱚᱞ ᱟᱠᱟᱱᱟ ᱟᱨ ᱵᱷᱟᱨᱚᱛ ᱫᱤᱥᱚᱢ ᱵᱮᱱᱟᱣ ᱟᱠᱟᱱᱟ᱾ ᱚᱱᱠᱟ ᱜᱮ ᱟᱵᱚ ᱦᱚᱸ ᱥᱟᱱᱛᱟᱲ ᱥᱚᱢᱟᱡᱽ ᱨᱮᱱ ᱦᱚᱲ ᱠᱟᱱᱟ ᱵᱚ᱾ ᱥᱟᱱᱛᱟᱲ ᱥᱚᱢᱟᱡᱽ ᱨᱮᱱᱟᱝ ᱦᱚᱸ ᱯᱩᱨᱟᱹ ᱫᱤᱥᱚᱢ ᱫᱤᱥᱚᱢ ᱨᱮ, ᱢᱟᱱᱮ ᱩᱛᱛᱚᱨ ᱯᱩᱨᱵᱤ ᱵᱷᱟᱨᱚᱛ ᱨᱮᱫᱚ ᱟᱵᱚ ᱟᱹᱰᱤ ᱡᱟᱹᱥᱛᱤ ᱢᱮᱱᱟᱜ ᱵᱚᱱᱟ, ᱟᱨ ᱵᱤᱦᱟᱨ, ᱵᱮᱝᱜᱚᱞ, ᱟᱥᱟᱢ, ᱩᱲᱤᱥᱥᱟ, ᱱᱚᱣᱟ ᱠᱚᱨᱮ ᱟᱹᱰᱤ ᱥᱟᱸᱜᱮ ᱢᱮᱱᱟᱜ ᱵᱚᱱᱟ᱾ ᱛᱚ ᱢᱮᱱᱠᱷᱟᱱ ᱱᱚᱣᱟ ᱟᱹᱛᱩ ᱨᱮ ᱯᱮᱭᱟ ᱴᱚᱞᱟ ᱢᱮᱱᱟᱜᱼᱟ᱾ ᱧᱮᱞ ᱢᱮ, ᱛᱤᱱᱟᱹᱜ ᱪᱮᱦᱨᱟ ᱵᱚᱱ ᱠᱮᱴᱮᱡ ᱜᱮᱭᱟ᱾ ᱱᱚᱣᱟ ᱟᱹᱛᱩ ᱨᱮ ᱯᱮᱭᱟ ᱴᱚᱞᱟ ᱢᱮᱱᱟᱜᱼᱟ᱾ ᱱᱩᱠᱩ ᱯᱮ ᱴᱚᱞᱟ ᱨᱮᱱ ᱦᱚᱲ ᱢᱤᱫᱴᱤᱡ ᱡᱟᱦᱮᱨ ᱜᱟᱲ ᱨᱮᱠᱚ ᱵᱚᱸᱜᱟ ᱵᱩᱨᱩᱜᱼᱟ᱾ ᱡᱟᱦᱮᱨ, ᱱᱩᱠᱩ ᱫᱚ ᱡᱟᱦᱮᱨ ᱜᱟᱲ ᱨᱮᱠᱚ ᱵᱚᱸᱜᱟ ᱵᱩᱨᱩᱜᱼᱟ᱾ ᱟᱨ ᱚᱱᱠᱟᱛᱮ ᱟᱨᱚ ᱢᱤᱫᱴᱤᱡ ᱛᱟᱠᱚ ᱡᱟᱭᱜᱟ ᱢᱮᱱᱟᱜᱼᱟ, ᱱᱚᱣᱟ ᱫᱚᱠᱚ ᱢᱮᱛᱟᱜᱼᱟ ᱢᱟᱲᱜᱷᱟᱴᱤ᱾ ᱱᱚᱰᱮ ᱫᱚᱠᱚ ᱜᱚᱡ ᱜᱩᱨ ᱞᱮᱱᱠᱷᱟᱱ ᱚᱸᱰᱮ ᱠᱚ ᱛᱚᱯᱟᱜᱼᱟ, ᱚᱠᱚᱭ ᱠᱚᱫᱚ ᱠᱚ ᱡᱩᱞ ᱠᱚᱣᱟ, ᱱᱚᱝᱠᱟᱛᱮ᱾ ᱟᱨᱦᱚᱸ ᱚᱱᱟ ᱟᱹᱛᱩ ᱨᱮ ᱢᱤᱫᱴᱤᱡ ᱜᱚᱥᱟᱬᱮ ᱢᱮᱱᱟᱜᱼᱟ᱾ ᱜᱚᱥᱟᱬᱮ᱾ ᱱᱚᱰᱮ ᱫᱚ ᱡᱚᱠᱷᱚᱱ ᱜᱮ ᱵᱟᱯᱞᱟ ᱠᱚ ᱦᱩᱭᱩᱜᱼᱟ, ᱥᱟᱹᱜᱩᱱ ᱠᱟᱹᱢᱤ ᱠᱚ, ᱟᱫᱚ ᱵᱟᱹᱦᱩ ᱡᱟᱶᱟᱭ ᱠᱚ ᱠᱚ ᱤᱫᱤ ᱠᱚᱣᱟ, ᱜᱚᱰ ᱱᱮᱦᱚᱨ ᱦᱚᱪᱚ ᱠᱚᱣᱟ ᱠᱚ, ᱵᱟᱝ ᱡᱟᱦᱟᱸ ᱥᱮᱫ ᱵᱟᱠᱷᱟᱱ ᱥᱮᱸᱫᱽᱨᱟ ᱠᱚ, ᱵᱤᱨ ᱠᱚᱠᱚ ᱪᱟᱞᱟᱜᱼᱟ, ᱪᱮ ᱵᱟᱠᱷᱟᱱ ᱯᱟᱛᱟ ᱠᱚ, ᱦᱟᱴ ᱠᱚᱠᱚ ᱪᱟᱞᱟᱜᱼᱟ᱾ ᱟᱫᱚ ᱱᱚᱰᱮ ᱫᱚᱠᱚ ᱜᱚᱰ ᱡᱚᱦᱟᱨ ᱦᱚᱴᱚᱜᱼᱟ᱾ ᱢᱟᱹᱡᱷᱤ ᱵᱟᱵᱟ ᱠᱚ, ᱥᱮᱫᱟᱭ ᱠᱚ ᱞᱟᱹᱭᱟ, ᱢᱟᱹᱡᱷᱤ ᱦᱟᱲᱟᱢ ᱠᱚ ᱢᱮᱱᱟᱜ ᱠᱚᱣᱟ ᱛᱟᱵᱚᱱ ᱱᱚᱰᱮ, ᱛᱚ ᱟᱹᱛᱩ ᱨᱮᱱ ᱵᱚᱸᱜᱟ ᱵᱩᱨᱩ ᱠᱚ ᱚᱸᱰᱮ ᱢᱮᱱᱟᱜ ᱠᱚᱣᱟ᱾ ᱟᱫᱚ ᱚᱸᱰᱮ ᱜᱚᱥᱟᱬᱮ ᱨᱮ ᱜᱚᱰ ᱠᱟᱛᱮ ᱠᱚ ᱪᱟᱞᱟᱜᱼᱟ᱾ ᱱᱚᱣᱟ ᱠᱚᱫᱚ ᱢᱤᱫᱴᱤᱡ ᱟᱵᱚ ᱥᱚᱢᱟᱡᱽ ᱨᱮᱱᱟᱜ ᱟᱹᱰᱤ ᱢᱟᱨᱟᱝ ᱢᱟᱱᱚᱛ ᱡᱟᱭᱜᱟ ᱠᱟᱱᱟ᱾ ᱚᱱᱠᱟᱜᱮ ᱟᱨᱚ ᱢᱤᱫᱴᱤᱡ ᱡᱟᱭᱜᱟ ᱢᱮᱱᱟᱜᱼᱟ, ᱟᱠᱷᱲᱟ᱾ ᱟᱠᱷᱲᱟ, ᱡᱟᱦᱟᱸ ᱨᱮ ᱚᱱᱟ ᱟᱹᱛᱩ ᱨᱮᱱᱟᱝ ᱥᱩᱠ ᱫᱩᱠ, ᱡᱟᱦᱟᱸ ᱜᱮ ᱨᱟᱭ ᱨᱤᱛ ᱟᱹᱨᱤᱪᱟᱹᱞᱤ, ᱡᱟᱦᱟᱸ ᱜᱮ ᱵᱮᱱᱟᱣᱟ, ᱱᱚᱣᱟ ᱫᱚ ᱟᱠᱷᱲᱟ ᱨᱮᱠᱚ ᱫᱩᱲᱩᱵ ᱢᱤᱫᱟ᱾ ᱱᱩᱠᱩ ᱯᱮ ᱴᱚᱞᱟ ᱨᱮᱱ ᱟᱹᱛᱩ, ᱢᱤᱫᱴᱤᱡ ᱡᱟᱦᱟᱸ ᱟᱹᱛᱩ ᱠᱟᱱᱟ, ᱯᱮ ᱴᱚᱞᱟ ᱛᱮ ᱵᱮᱱᱟᱣ ᱟᱠᱟᱱᱟ, ᱚᱱᱟ ᱯᱮ ᱴᱚᱞᱟ ᱨᱮᱱ ᱟᱹᱛᱩ ᱠᱚ ᱫᱩᱲᱩᱵ ᱢᱤᱫᱚᱜᱼᱟ, ᱟᱪᱟᱨ ᱢᱤᱫᱟ ᱠᱚ, ᱵᱤᱪᱟᱹᱨ ᱢᱤᱫᱟ ᱠᱚ ᱱᱚᱣᱟ ᱟᱠᱷᱲᱟ ᱨᱮᱜᱮ᱾ ᱱᱚᱣᱟ ᱫᱚ ᱢᱟᱹᱡᱷᱤ ᱟᱠᱷᱲᱟ ᱵᱚᱱ ᱢᱮᱛᱟᱜᱟᱜ ᱠᱟᱱᱟ᱾ ᱟᱨ ᱢᱟᱹᱡᱷᱤ ᱟᱠᱷᱲᱟ ᱥᱟᱶ ᱥᱟᱶᱛᱮ ᱟᱨᱦᱚᱸ ᱚᱱᱠᱟ ᱜᱮ ᱦᱩᱰᱤᱧ ᱦᱩᱰᱤᱧ ᱟᱹᱛᱩ ᱯᱤᱪᱷᱤ, ᱴᱚᱞᱟ ᱯᱤᱪᱷᱤ ᱡᱚᱜᱽ ᱢᱟᱹᱡᱷᱤ ᱟᱠᱷᱲᱟ ᱛᱟᱦᱮᱱᱟ᱾ ᱡᱚᱜᱽ ᱢᱟᱹᱡᱷᱤ ᱟᱠᱷᱲᱟ ᱦᱚᱸᱠᱤᱱ ᱫᱚᱦᱚ ᱫᱟᱲᱮᱭᱟᱜᱼᱟ᱾ ᱦᱟᱨᱮᱠ ᱴᱚᱞᱟ ᱨᱮ ᱡᱚᱜᱽ ᱢᱟᱹᱡᱷᱤ ᱟᱠᱷᱲᱟ ᱛᱟᱦᱮᱱᱟ᱾ ᱟᱫᱚ ᱪᱚᱞᱚᱧ ᱢᱮᱱᱮᱫᱼᱟ, ᱟᱹᱰᱤ ᱡᱟᱹᱥᱛᱤ ᱫᱚ ᱵᱟᱝ ᱜᱮ, ᱡᱟᱹᱥᱛᱤ ᱥᱚᱢᱚᱭ ᱵᱟᱵᱚᱱ ᱦᱟᱛᱟᱣᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱨᱮ ᱟᱯᱮ ᱟᱹᱰᱤ ᱥᱚᱸᱜᱮ ᱯᱮ ᱪᱮᱫᱚᱜᱼᱟ ᱠᱤ ᱛᱤᱱᱟᱹᱜ ᱵᱚᱱ ᱡᱩᱢᱤᱫ ᱜᱮᱭᱟ᱾ ᱟᱫᱚ ᱟᱹᱛᱩ ᱪᱟᱞᱟᱣ ᱞᱟᱹᱜᱤᱫ ᱢᱤᱫᱴᱤᱡ ᱵᱮᱵᱚᱥᱛᱷᱟ ᱛᱟᱦᱮᱱᱟ, ᱡᱟᱦᱟᱸ ᱨᱮ ᱢᱤᱫ ᱢᱟᱹᱡᱷᱤ ᱵᱟᱵᱟᱭ ᱛᱟᱦᱮᱱᱟ᱾ ᱢᱟᱹᱡᱷᱤ ᱵᱟᱵᱟᱭ ᱛᱟᱦᱮᱱᱟ᱾ ᱚᱱᱟ ᱟᱹᱛᱩ ᱨᱮᱱᱟᱝ ᱵᱚᱸᱜᱟ ᱵᱩᱨᱩ ᱪᱟᱞᱟᱜ ᱞᱟᱹᱜᱤᱫ ᱛᱮ ᱢᱤᱫᱴᱤᱡ ᱱᱟᱭᱠᱮ ᱛᱟᱦᱮᱱᱟ, ᱱᱟᱭᱠᱮ ᱵᱟᱵᱟᱭ ᱛᱟᱦᱮᱱᱟ᱾ ᱚᱱᱟ ᱟᱹᱛᱩ ᱴᱚᱞᱟ ᱪᱟᱞᱟᱣ ᱞᱟᱹᱜᱤᱫ ᱛᱮ ᱟᱹᱛᱩ ᱨᱮ ᱡᱚᱜᱚ ᱠᱤᱱ ᱛᱟᱦᱮᱱᱟ, ᱡᱚᱜᱽ ᱢᱟᱹᱡᱷᱤ ᱵᱟᱵᱟ᱾ ᱡᱚᱜᱽ ᱢᱟᱹᱡᱷᱤ ᱵᱟᱵᱟ ᱚᱱᱟ ᱴᱚᱞᱟ ᱱᱟᱯᱟᱭ ᱛᱮ, ᱵᱮᱥ ᱛᱮ, ᱟᱞᱚ ᱱᱮᱭᱟᱣ ᱠᱷᱟᱹᱯᱟᱹᱨᱤᱭᱟᱹᱜ ᱞᱟᱹᱜᱤᱫ ᱛᱮ ᱱᱩᱠᱤᱱ ᱡᱚᱜᱽ ᱢᱟᱹᱡᱷᱤ ᱠᱤᱱ ᱛᱟᱦᱮᱱᱟ᱾ ᱚᱱᱠᱟᱜᱮ ᱟᱹᱛᱩ ᱨᱮᱱᱟᱝ ᱠᱷᱚᱵᱚᱨ ᱮᱴᱟᱜ ᱟᱹᱛᱩ ᱛᱮ ᱯᱟᱥᱱᱟᱣ ᱞᱟᱹᱜᱤᱫ ᱪᱮ ᱵᱟᱝ ᱮᱴᱟᱜ ᱟᱹᱛᱩ ᱛᱮ ᱥᱮᱴᱮᱨ ᱞᱟᱹᱜᱤᱫ ᱢᱤᱫ ᱜᱚᱰᱮᱛ ᱮ ᱛᱟᱦᱮᱱᱟ᱾ ᱜᱚᱰᱮᱛ ᱮ ᱛᱟᱦᱮᱱᱟ᱾ ᱱᱩᱠᱩ ᱠᱚᱵᱚ ᱟᱵᱚ ᱥᱚᱢᱟᱡᱽ ᱨᱮᱠᱚ ᱛᱟᱦᱮᱱᱟ᱾ ᱚᱱᱟ ᱥᱟᱶᱛᱮ ᱟᱨᱚ ᱢᱤᱫ ᱯᱟᱨᱟᱱᱤᱠ, ᱯᱟᱨᱟᱱᱤᱠ ᱵᱟᱵᱟ ᱛᱟᱹᱠᱤᱱ ᱠᱤᱱ ᱛᱟᱦᱮᱱᱟ᱾ ᱨᱟᱭ ᱢᱟᱥᱩᱨᱟ ᱥᱟᱡᱷᱟ ᱞᱟᱹᱜᱤᱫ ᱢᱟᱹᱡᱷᱤ ᱵᱟᱵᱟ ᱥᱟᱶ ᱟᱪᱟᱨ ᱵᱤᱪᱟᱹᱨ ᱢᱤᱫ ᱨᱮ ᱪᱮ ᱢᱟᱹᱡᱷᱤ ᱵᱟᱵᱟᱣᱟᱜ ᱜᱮᱨ ᱢᱚᱡᱩᱫᱜᱤ ᱨᱮ ᱫᱩᱯᱲᱩᱵ ᱠᱚ ᱥᱟᱡᱟᱣ ᱥᱟᱢᱴᱟᱣ ᱞᱟᱹᱜᱤᱫ ᱯᱟᱨᱟᱱᱤᱠ ᱵᱟᱵᱟ ᱛᱟᱹᱠᱤᱱ ᱠᱤᱱ ᱛᱟᱦᱮᱱᱟ᱾ ᱱᱚᱝᱠᱟᱛᱮ ᱟᱹᱛᱩ ᱥᱟᱢᱴᱟᱣ ᱠᱟᱛᱮᱫ ᱠᱚ ᱫᱚᱦᱚ ᱠᱟᱜᱼᱟ᱾ ᱟᱨ ᱚᱱᱟ ᱥᱟᱶᱛᱮ ᱡᱟᱦᱟᱸ ᱞᱮᱠᱟ ᱱᱩᱠᱩ ᱨᱤᱱ ᱜᱚᱲᱚ ᱠᱚ ᱡᱮᱛᱮ ᱜᱮᱠᱚ ᱛᱟᱦᱮᱱᱟ, ᱜᱟᱶᱞᱟ ᱠᱚᱠᱚ ᱛᱟᱦᱮᱱᱟ᱾ ᱟᱫᱚ ᱱᱚᱝᱠᱟᱛᱮ ᱡᱟᱦᱟᱱᱟᱜ ᱜᱮ ᱚᱱᱟ ᱟᱹᱛᱩ ᱨᱮᱱᱟᱜ ᱵᱮᱥᱚᱜ ᱵᱟᱹᱲᱤᱡᱚᱜ ᱟᱪᱟᱨ ᱢᱤᱫᱟ ᱠᱚ, ᱵᱤᱪᱟᱹᱨ ᱢᱤᱫᱟ ᱠᱚ, ᱮᱱᱠᱷᱟᱱ ᱢᱟ ᱟᱹᱰᱤ ᱡᱩᱢᱤᱫ ᱜᱮᱭᱟ ᱠᱚ᱾ ᱟᱵ ᱱᱚᱣᱟ ᱪᱤᱠᱟᱹᱜ ᱠᱟᱱᱟ, ᱱᱤᱛᱚᱜᱟᱜ ᱥᱚᱢᱚᱭ ᱨᱮ ᱪᱮᱫᱟᱜ ᱵᱟᱵᱚᱱ ᱡᱩᱢᱤᱫᱚᱜ ᱠᱟᱱᱟ? ᱱᱤᱛᱚᱜᱟᱜ ᱥᱚᱢᱚᱭ ᱨᱮ ᱢᱟᱱ ᱞᱤᱭᱟᱹ ᱢᱟᱹᱡᱷᱤ ᱵᱟᱵᱟ ᱟᱠᱷᱲᱟ ᱨᱮ ᱫᱩᱲᱩᱵ ᱮ ᱦᱚᱦᱚ ᱠᱮᱜᱼᱟ, ᱮᱱᱠᱷᱟᱱ ᱱᱚᱣᱟ ᱟᱹᱛᱩ ᱨᱮ ᱢᱟᱱ ᱞᱤᱭᱟᱹ 500 ᱚᱲᱟᱜ ᱢᱮᱱᱟᱜᱼᱟ, ᱱᱚᱰᱮ 250 ᱢᱮᱱᱟᱜᱼᱟ, ᱱᱚᱰᱮ 100 ᱢᱮᱱᱟᱜᱼᱟ, ᱱᱚᱰᱮ 150 ᱢᱮᱱᱟᱜᱼᱟ᱾ ᱮᱱᱠᱷᱟᱱ ᱪᱤᱠᱟᱹᱭᱮᱱᱟ, ᱢᱟᱱ ᱞᱤᱭᱟᱹ ᱢᱟᱹᱡᱷᱤ ᱴᱚᱞᱟ ᱫᱚ ᱛᱟᱞᱟ ᱠᱩᱞᱦᱤ ᱨᱮ ᱢᱮᱱᱟᱜᱼᱟ, ᱠᱟᱛᱷᱟ ᱨᱮᱱᱟᱝ ᱵᱟᱹᱱᱩᱜ ᱢᱟᱹᱡᱷᱤ ᱴᱚᱞᱟ᱾ ᱮᱱᱠᱷᱟᱱ ᱱᱚᱰᱮ ᱪᱤᱠᱟᱹᱭᱮᱱᱟ, ᱦᱚᱦᱚ ᱢᱟᱭ ᱦᱚᱦᱚ ᱠᱮᱜᱼᱟ ᱮᱴ ᱫᱟ ᱴᱟᱭᱤᱢ ᱨᱮ, ᱮᱱᱠᱷᱟᱱ ᱪᱤᱠᱟᱹᱭᱮᱱᱟ, ᱱᱚᱰᱮ 500 ᱚᱲᱟᱜ ᱨᱮ ᱥᱤᱨᱯ 100 ᱚᱲᱟᱜ ᱦᱚᱲ ᱜᱮᱠᱚ ᱡᱟᱨᱣᱟᱭᱮᱱᱟ᱾ 100 ᱚᱲᱟᱜ ᱦᱚᱲ ᱜᱮᱠᱚ ᱡᱟᱨᱣᱟᱭᱮᱱᱟ, ᱵᱟᱹᱠᱤ ᱡᱟᱦᱟᱸᱭ 400 ᱚᱲᱟᱜ ᱦᱚᱲ ᱫᱚ ᱵᱟᱠᱚ ᱦᱮᱡ ᱞᱮᱱᱟ, ᱡᱟᱦᱟᱱᱟᱜ ᱠᱟᱨᱚᱱ ᱛᱮᱜᱮ, ᱥᱚᱢᱚᱭ ᱵᱟᱝ ᱦᱩᱭ ᱞᱮᱱᱟ, ᱦᱟᱱᱟ ᱵᱟᱝ ᱦᱩᱭ ᱞᱮᱱᱟ, ᱱᱟᱣᱟ ᱵᱟᱝ ᱦᱩᱭ ᱞᱮᱱᱟ᱾ ᱮᱱᱠᱷᱟᱱ ᱚᱱᱟ ᱟᱪᱟᱨ ᱢᱤᱫ ᱵᱤᱪᱟᱹᱨ ᱢᱤᱫ ᱡᱟᱦᱟᱸ ᱛᱟᱦᱮᱸᱜᱼᱟ, ᱮᱱᱠᱷᱟᱱ 100 ᱦᱚᱲ ᱥᱩᱢᱩᱝ ᱜᱮᱠᱚ ᱵᱟᱰᱟᱭ ᱠᱮᱜᱼᱟ, ᱵᱟᱹᱠᱤ ᱵᱟᱠᱚ ᱵᱟᱰᱟᱭ᱾ ᱚᱱᱟ ᱫᱚ ᱢᱟᱹᱡᱷᱤᱭᱟᱜ ᱜᱟᱹᱞᱛᱤ ᱫᱚ ᱵᱟᱝ ᱠᱟᱱᱟ, ᱠᱷᱚᱵᱚᱨ ᱢᱟ ᱡᱮᱛᱮ ᱚᱲᱟᱜ ᱚᱲᱟᱜ ᱥᱮᱴᱮᱨ ᱟᱠᱟᱱᱟ, ᱟᱹᱛᱩ ᱟᱹᱛᱩ ᱥᱮᱴᱮᱨ ᱟᱠᱟᱱᱟ᱾ ᱮᱱᱠᱷᱟᱱ ᱟᱵᱚᱨᱤᱱ ᱦᱚᱲ ᱱᱤᱛᱚᱜᱟᱜ ᱥᱚᱢᱚᱭ ᱨᱮ ᱵᱷᱟᱜᱤᱫᱟᱨᱤᱛᱟ ᱵᱟᱵᱚᱱ ᱫᱚᱦᱚᱭᱮᱜᱼᱟ ᱟᱪᱟᱨ ᱨᱮ, ᱵᱤᱪᱟᱹᱨ ᱨᱮ, ᱪᱮ ᱡᱟᱦᱟᱱᱟᱜ ᱵᱚᱸᱜᱟ ᱵᱩᱨᱩ ᱨᱮ᱾ ᱡᱩᱫᱤ ᱟᱵᱚᱨᱮᱱ ᱦᱚᱲ ᱚᱱᱟ ᱟᱪᱟᱨ ᱵᱤᱪᱟᱹᱨ ᱨᱮ ᱟᱵᱚ ᱵᱷᱟᱜᱤᱫᱟᱨᱤ ᱵᱚᱱ ᱫᱚᱦᱚᱭᱟ, ᱮᱱᱠᱷᱟᱱ ᱜᱮ ᱱᱤᱥᱪᱤᱛ ᱠᱟᱱᱟ ᱵᱟᱵᱚᱱ ᱟᱫᱚᱜᱼᱟ᱾ ᱟᱵ ᱪᱮᱠᱟ ᱵᱚᱱ ᱡᱩᱢᱤᱫᱚᱜᱼᱟ? ᱧᱮᱞ ᱵᱮᱱ, ᱱᱚᱰᱮ ᱡᱟᱹᱨᱩᱨᱤ ᱠᱟᱱᱟ ᱟᱠᱷᱲᱟ ᱦᱚᱸ, ᱟᱠᱷᱲᱟ ᱡᱩᱢᱤᱫ ᱵᱟᱢ ᱫᱟᱲᱮᱭᱟᱫᱟ, ᱟᱨᱚ ᱢᱤᱫᱴᱤᱡ ᱡᱩᱢᱤᱫ ᱢᱮᱱᱟᱜᱼᱟ᱾ ᱡᱟᱦᱮᱨ ᱨᱮ ᱵᱚᱸᱜᱟ ᱦᱩᱭᱩᱜᱼᱟ, ᱵᱚᱸᱜᱟ ᱦᱩᱭᱩᱜᱼᱟ᱾ ᱟᱫᱚ ᱡᱮᱛᱮ ᱵᱚᱸᱜᱟ ᱜᱮ ᱢᱟᱲᱟᱝ ᱨᱮ ᱟᱠᱷᱲᱟ ᱨᱮᱵᱚᱱ ᱫᱩᱲᱩᱵᱼᱟ᱾ ᱟᱠᱷᱲᱟ ᱱᱚᱰᱮ ᱢᱮᱱᱟᱜᱼᱟ, ᱟᱠᱷᱲᱟ ᱨᱮᱵᱚᱱ ᱫᱩᱲᱩᱵ ᱮᱱᱟ, ᱟᱪᱟᱨ ᱢᱤᱫ ᱵᱤᱪᱟᱹᱨ ᱢᱤᱫ ᱜᱚᱴᱟ ᱠᱮᱜᱼᱟ ᱵᱚᱱ, ᱵᱟᱝᱜᱮ 5 ᱴᱟᱠᱟ ᱠᱟᱛᱮᱫ ᱪᱮ 10 ᱴᱟᱠᱟ ᱠᱟᱛᱮᱫ, ᱚᱱᱟ ᱥᱟᱶᱛᱮ ᱥᱮᱨᱦᱟ ᱪᱟᱣᱞᱮ ᱵᱚᱱ ᱩᱴᱷᱟᱹᱣᱟ᱾ ᱟᱨ ᱚᱱᱟ ᱫᱚ 15 ᱫᱤᱱ ᱢᱟᱲᱟᱝ ᱠᱷᱚᱱ ᱨᱩᱞᱤᱝ ᱥᱤᱥᱴᱮᱢ ᱪᱟᱞᱟᱜᱼᱟ᱾ ᱢᱩᱞᱩᱜ 5 ᱢᱟᱦᱟ ᱨᱮ ᱢᱟᱱ ᱞᱤᱭᱟ ᱵᱚᱱ ᱵᱟᱦᱟᱜ ᱠᱟᱱᱟ, ᱠᱟᱛᱷᱟ ᱨᱮᱱᱟᱝ, ᱢᱩᱞᱩᱜ 5 ᱢᱟᱦᱟ ᱨᱮᱵᱚᱱ ᱵᱟᱦᱟᱜᱼᱟ, ᱮᱱᱠᱷᱟᱱ 15 ᱫᱤᱱ ᱢᱟᱲᱟᱝ ᱠᱷᱚᱱ ᱜᱮ ᱚᱱᱟ ᱯᱨᱚᱠᱨᱤᱭᱟ ᱪᱟᱞᱟᱜᱼᱟ᱾ ᱡᱮᱛᱮ ᱦᱚᱲ ᱠᱚ ᱵᱟᱲᱟᱭᱟ ᱠᱤ ᱱᱤᱭᱟᱹ ᱦᱤᱞᱳᱜ ᱫᱚᱞᱮ ᱵᱟᱦᱟᱜ ᱠᱟᱱᱟ, ᱱᱤᱭᱟᱹ ᱦᱤᱞᱳᱜ ᱫᱚᱞᱮ ᱵᱚᱸᱜᱟᱜᱼᱟ, ᱥᱮᱛᱟᱜ ᱠᱷᱚᱱ ᱵᱚᱱ ᱵᱚᱸᱜᱟ ᱵᱩᱨᱩᱜᱼᱟ᱾ ᱠᱷᱟᱱ ᱤᱱᱟᱹ ᱦᱤᱞᱳᱜ ᱦᱚᱸ ᱟᱵᱚ ᱡᱩᱫᱤ, ᱡᱮᱛᱮ ᱦᱚᱲ ᱱᱚᱣᱟ ᱩᱭᱦᱟᱹᱨ ᱫᱚᱨᱠᱟᱨ ᱠᱟᱱᱟ, ᱡᱩᱫᱤ ᱟᱵᱚ ᱤᱱᱟᱹ ᱦᱤᱞᱳᱜ ᱫᱚ ᱡᱮᱛᱮ ᱪᱷᱩᱴᱤ ᱠᱚᱵᱚᱱ ᱦᱟᱛᱟᱣᱟ, ᱱᱤᱡᱮ ᱛᱮᱜᱮ, ᱦᱚᱲ ᱥᱚᱨᱠᱟᱨᱮ ᱮᱢᱟᱢᱟ ᱵᱟᱭ ᱮᱢᱟᱢᱟ, ᱟᱢᱟᱜ ᱞᱤᱵᱷ, ᱟᱢᱟᱜ ᱪᱷᱩᱴᱤ ᱠᱟᱱᱟ, ᱟᱢᱟᱜ ᱥᱚᱢᱟᱡᱽ ᱨᱮᱱᱟᱜ ᱠᱟᱛᱷᱟ ᱠᱟᱱᱟ, ᱟᱢ ᱪᱷᱩᱴᱤ ᱦᱟᱛᱟᱣ ᱫᱚᱨᱠᱟᱨ᱾ ᱤᱱᱟᱹ ᱦᱤᱞᱳᱜ ᱫᱚ ᱪᱷᱩᱴᱟᱹᱣ ᱠᱟᱛᱮ 500 ᱚᱲᱟᱜ, ᱯᱟᱨᱯᱷᱮᱠᱴᱞᱤ 500 ᱚᱲᱟᱜ, ᱟᱨ ᱚᱱᱟ ᱥᱟᱶᱛᱮ ᱟᱢᱤᱡ ᱡᱟᱦᱟᱸ ᱛᱤᱱᱟᱹᱜ ᱜᱮ ᱦᱚᱱ ᱜᱟᱰᱟ ᱠᱚ ᱢᱮᱱᱟᱜ ᱠᱚᱣᱟ, ᱫᱮᱞᱟ ᱵᱮᱴᱟ, ᱛᱮᱦᱮᱧ ᱫᱚᱵᱚᱱ ᱵᱟᱦᱟᱜ ᱠᱟᱱᱟ, ᱤᱫᱤ ᱠᱚᱢᱮ ᱥᱮᱛᱟᱜ ᱨᱮ, ᱱᱟᱭᱠᱮ ᱵᱟᱵᱟ ᱥᱟᱶ ᱚᱰᱚᱠ ᱛᱟᱨᱟᱜ ᱢᱮ᱾ ᱢᱤᱫ ᱫᱤᱱᱟᱜ ᱫᱤᱱ ᱩᱯᱟᱹᱥ ᱛᱮ ᱛᱟᱦᱮᱱ ᱢᱮ, ᱭᱟ ᱵᱟᱢ ᱩᱯᱟᱹᱥ ᱛᱮ ᱵᱟᱢ ᱛᱟᱦᱮᱱ ᱨᱮᱦᱚᱸ ᱠᱳᱱᱳ ᱠᱟᱛᱷᱟ ᱵᱟᱝ ᱠᱟᱱᱟ᱾ ᱟᱢ ᱱᱟᱭᱠᱮ ᱵᱟᱵᱟ ᱥᱟᱶ ᱚᱰᱚᱠ ᱛᱟᱨᱟᱜ ᱢᱮ᱾ ᱥᱮᱛᱟᱜ 8 ᱭᱟ 8:30 ᱭᱟ 9 ᱵᱟᱡᱮ ᱠᱚᱨᱮ ᱠᱷᱚᱱ ᱟᱵᱚ ᱵᱚᱱ ᱵᱚᱸᱜᱟ ᱵᱩᱨᱩ ᱵᱚᱱ ᱮᱦᱚᱵᱟ᱾ ᱚᱱᱟ ᱧᱮᱞ ᱦᱚᱪᱚᱭ ᱢᱮ ᱜᱤᱫᱽᱨᱟᱹ ᱛᱟᱢ, ᱮᱦᱚᱵ ᱠᱷᱚᱱ ᱟᱢᱤᱡ ᱜᱤᱫᱽᱨᱟᱹ ᱦᱚᱸ ᱥᱩᱛᱩᱜ ᱛᱟᱨᱟᱭᱮ ᱢᱮ, ᱚᱲᱟᱜ ᱨᱤᱱᱤᱡ ᱜᱤᱫᱽᱨᱟᱹ ᱥᱩᱛᱩᱜ ᱛᱟᱨᱟᱭ ᱢᱮ᱾ 500 ᱚᱲᱟᱜ ᱨᱤᱱ ᱦᱚᱲ ᱡᱩᱫᱤ ᱢᱤᱫᱴᱤᱡ ᱠᱟᱛᱮ ᱦᱚᱸ ᱜᱤᱫᱽᱨᱟᱹ ᱛᱟᱠᱚ ᱢᱮᱱᱟᱜ ᱠᱚᱣᱟ, ᱢᱤᱫᱴᱤᱡ ᱠᱟᱛᱮ ᱦᱚᱸ ᱜᱤᱫᱽᱨᱟᱹ ᱠᱚ ᱥᱩᱛᱩᱜ ᱛᱟᱨᱟᱭᱮᱫ ᱠᱚᱣᱟ, ᱮᱱᱠᱷᱟᱱ 1000 ᱦᱚᱲ ᱵᱚᱱ ᱦᱩᱭᱩᱜ ᱠᱟᱱᱟ᱾ 1000 ᱦᱚᱲ ᱢᱤᱫ ᱴᱷᱮᱱᱮᱢ ᱫᱩᱲᱩᱵ ᱢᱤᱫᱚᱜ ᱠᱟᱱᱟ᱾ ᱛᱤᱱᱟᱹᱜ ᱪᱮᱦᱨᱟ, ᱛᱤᱱᱟᱹᱜ ᱠᱩᱥᱤ, ᱛᱤᱱᱟᱹᱜ ᱠᱮᱴᱮᱡ, ᱢᱤᱫ ᱫᱷᱟᱣ ᱛᱮ 1000 ᱦᱚᱲ ᱫᱩᱲᱩᱵ, ᱪᱮᱫ ᱴᱟᱠᱟ ᱵᱟᱝ ᱠᱷᱚᱨᱪᱟᱜᱼᱟ, ᱪᱮᱫ ᱯᱩᱭᱥᱟᱹ ᱵᱟᱝ ᱠᱷᱚᱨᱪᱟᱜᱼᱟ᱾ ᱥᱳᱥᱟᱞ ᱥᱤᱥᱴᱮᱢ ᱩᱱᱟᱹᱜ ᱥᱴᱨᱚᱝᱟ᱾ ᱡᱮᱛᱮ ᱚᱲᱟᱜ ᱠᱷᱚᱱ ᱢᱤᱫ ᱦᱚᱲ ᱜᱮ ᱪᱟᱞᱟᱜ ᱢᱮ ᱟᱨ ᱢᱤᱫ ᱟᱢᱤᱡ ᱜᱤᱫᱽᱨᱟᱹ ᱤᱫᱤ ᱛᱟᱨᱟᱭ ᱢᱮ᱾ ᱟᱨ ᱡᱩᱫᱤ ᱵᱟᱨ ᱚᱲᱟᱜ, ᱵᱟᱨ ᱦᱚᱲ ᱢᱮᱱᱟᱜ ᱵᱤᱱ ᱠᱷᱟᱱ ᱵᱟᱨ ᱦᱚᱲ ᱤᱫᱤ ᱛᱟᱨᱟ ᱠᱤᱱ ᱵᱤᱱ᱾ ᱮᱱᱠᱷᱟᱱ ᱱᱩᱠᱩ 1000 ᱦᱚᱲ ᱢᱟᱞᱴᱤᱯᱞᱟᱭ ᱵᱟᱭ 1000 ᱦᱚᱲ, 2000 ᱦᱚᱲ ᱵᱚᱱ ᱦᱩᱭᱩᱜᱼᱟ᱾ 2000 ᱦᱚᱲ ᱢᱤᱫ ᱫᱷᱟᱣ ᱛᱮᱠᱚ ᱡᱟᱨᱣᱟᱜ ᱠᱟᱱᱟ ᱟᱨ ᱢᱤᱫ ᱫᱷᱟᱣ ᱛᱮ ᱵᱚᱸᱜᱟ ᱠᱚ ᱫᱩᱲᱩᱵ ᱠᱟᱱᱟ᱾ ᱚᱸᱰᱮ ᱜᱮ ᱡᱚᱦᱟᱨ ᱜᱚᱸᱥᱟᱭ ᱢᱟᱨᱟᱝ, ᱢᱟ ᱡᱟᱦᱟᱸ ᱜᱮ ᱮᱠᱫᱚᱢ ᱟᱹᱰᱤ ᱪᱮᱦᱨᱟᱢ ᱵᱤᱱᱛᱤ ᱵᱟᱠᱷᱮᱬᱮᱜᱼᱟ᱾ ᱱᱚᱝᱠᱟᱛᱮ ᱵᱤᱱᱛᱤ ᱵᱟᱠᱷᱮᱬ ᱢᱟᱢ ᱯᱩᱨᱟᱹᱣ ᱠᱮᱜᱼᱟ᱾ ᱟᱨᱚ ᱯᱩᱨᱟᱹᱣ ᱠᱟᱛᱮ ᱡᱚᱠᱷᱚᱱ ᱱᱟᱭᱠᱮ ᱵᱟᱵᱟᱭ ᱵᱚᱸᱜᱟ ᱵᱩᱨᱩ ᱠᱮᱜᱼᱟ, ᱢᱟᱹᱡᱷᱤ ᱵᱟᱵᱟ ᱥᱟᱶᱛᱮ ᱫᱩᱲᱩᱵ ᱟᱠᱟᱱᱟᱭ, ᱜᱟᱶᱞᱟ ᱠᱚ ᱥᱟᱶᱛᱮ ᱠᱚ ᱫᱩᱲᱩᱵ ᱟᱠᱟᱱᱟ, ᱡᱚᱜᱽ ᱢᱟᱹᱡᱷᱤ ᱠᱚ ᱥᱟᱶᱛᱮ ᱠᱚ ᱫᱩᱲᱩᱵ ᱟᱠᱟᱱᱟ, ᱟᱨ ᱤᱥᱠᱮ ᱵᱟᱫ ᱟᱨᱦᱚᱸ ᱚᱸᱰᱮ ᱱᱟᱭᱠᱮ ᱵᱟᱵᱟ ᱠᱚ ᱠᱩᱞᱤ, ᱫᱮᱠᱷᱤ ᱱᱟᱭᱠᱮ ᱵᱟᱵᱟ ᱪᱮᱫ ᱠᱚ ᱥᱮᱴᱮᱨᱮᱱᱟ, ᱵᱟᱭ ᱥᱮᱴᱮᱨᱮᱱᱟ, ᱚᱠᱟ ᱴᱚᱞᱟ ᱠᱷᱚᱱ ᱪᱮᱫ ᱞᱮᱠᱟ ᱵᱟᱝᱟ᱾ ᱮᱠᱫᱚᱢ ᱚᱸᱰᱮ ᱜᱟᱞᱢᱟᱨᱟᱣ ᱞᱟᱹᱭᱟᱭ ᱯᱩᱥᱴᱟᱹ ᱯᱩᱥᱴᱤ᱾ ᱚᱸᱰᱮ ᱜᱤᱫᱽᱨᱟᱹ ᱦᱚᱸᱠᱚ ᱟᱸᱡᱚᱢ ᱪᱮᱫᱟ, ᱧᱮᱞ ᱪᱮᱫᱟ ᱠᱚ ᱠᱤ ᱟᱞᱮᱭᱟᱜ ᱥᱟᱶᱛᱟ ᱨᱮᱫᱚ ᱱᱚᱝᱠᱟ ᱦᱩᱭᱩᱜ ᱠᱟᱱᱟ, ᱟᱞᱮᱭᱟᱜ ᱥᱟᱶᱛᱟ ᱨᱮᱫᱚ ᱱᱚᱝᱠᱟ ᱠᱚ ᱠᱟᱹᱢᱤᱭᱟ, ᱟᱞᱮᱭᱟᱜ ᱥᱟᱶᱛᱟ ᱨᱮᱫᱚ ᱱᱚᱝᱠᱟ ᱠᱚ ᱵᱚᱸᱜᱟ ᱵᱩᱨᱩᱭᱟ, ᱮᱦᱚᱵ ᱫᱚ ᱱᱩᱭ ᱥᱤᱢ ᱠᱚ ᱵᱚᱸᱜᱟᱭᱮᱭᱟ, ᱮᱦᱚᱵ ᱫᱚ ᱱᱚᱣᱟ ᱠᱷᱚᱸᱰ ᱨᱮ ᱡᱟᱦᱮᱨ ᱟᱭᱳ ᱪᱮ ᱵᱟᱝ ᱞᱤᱴᱟᱹ, ᱱᱚᱝᱠᱟᱛᱮ ᱱᱚᱰᱮ ᱵᱚᱸᱜᱟ ᱵᱩᱨᱩ ᱦᱩᱭᱩᱜᱼᱟ᱾ ᱱᱚᱣᱟ ᱠᱚ ᱪᱮᱫᱚᱜᱼᱟ᱾ ᱛᱮᱦᱮᱧ ᱟᱵᱚ ᱵᱟᱵᱚᱱ ᱪᱮᱫ ᱟᱠᱚ ᱠᱟᱱᱟ, ᱛᱮᱦᱮᱧ ᱟᱵᱚᱨᱮᱱ ᱜᱤᱫᱽᱨᱟᱹ ᱵᱟᱵᱚᱱ ᱤᱫᱤ ᱛᱚᱨᱟᱭᱮᱫ ᱠᱚᱣᱟ, ᱟᱵᱚᱣᱟᱜ ᱥᱟᱢᱟᱡᱤᱠ ᱵᱷᱟᱜᱤᱫᱟᱨᱤᱛᱟ ᱵᱟᱵᱚᱱ ᱫᱚᱦᱚ ᱫᱟᱲᱮᱭᱟᱜ ᱠᱟᱱᱟ᱾ ᱯᱨᱚᱵᱞᱮᱢ ᱫᱚ ᱪᱮᱫ ᱦᱚᱸ ᱵᱟᱝ ᱠᱟᱱᱟ, ᱯᱨᱚᱵᱞᱮᱢ ᱫᱚ ᱟᱵᱚ ᱴᱷᱮᱱ ᱠᱟᱱᱟ᱾ ᱟᱵᱚᱣᱟᱜ ᱡᱤᱱᱤᱥ ᱨᱮ ᱟᱵᱚ ᱵᱟᱲᱦᱟᱣᱟ ᱵᱟᱵᱚ ᱮᱢᱮᱜᱼᱟ᱾ ᱟᱵᱚᱣᱟᱜ ᱡᱤᱱᱤᱥ ᱨᱮ ᱟᱵᱚᱣᱟᱜ ᱥᱮᱱᱮᱞᱮᱫ ᱨᱮᱱᱟᱝ ᱥᱚᱢᱚᱭ ᱵᱟᱹᱱᱩᱜ ᱟᱹᱱᱤᱡ᱾ ᱟᱵᱚᱣᱟᱜ ᱥᱚᱢᱚᱭ ᱡᱩᱫᱤ ᱚᱰᱚᱠ ᱢᱮ, ᱵᱚᱸᱜᱟ ᱨᱮᱢ ᱚᱰᱚᱠ ᱠᱮᱜᱼᱟ, ᱟᱨ ᱧᱮᱞ ᱢᱮ ᱡᱟᱹᱥᱛᱤ ᱫᱚ ᱵᱟᱝ, 2 ᱥᱮ 3 ᱜᱷᱚᱱᱴᱟ, ᱤᱥᱠᱮ ᱵᱟᱫ ᱨᱟᱹᱥᱠᱟᱹ ᱨᱟᱹᱥᱠᱟᱹ ᱨᱮᱜᱮᱢ ᱛᱟᱦᱮᱱᱟ᱾ ᱵᱚᱸᱜᱟ ᱵᱩᱨᱩ ᱮᱦᱚᱵ ᱮᱱᱟ, ᱪᱟᱞᱟᱜ ᱠᱟᱱᱟ, ᱟᱹᱰᱤ ᱱᱟᱯᱟᱭ ᱜᱮ, ᱯᱩᱨᱟᱹ ᱩᱱᱤ ᱵᱤᱫᱷᱤ ᱵᱤᱫᱷᱟᱱ ᱮᱦᱚᱵ ᱠᱷᱚᱱ ᱜᱤᱫᱽᱨᱟᱹ ᱛᱟᱢᱮ ᱧᱮᱞ ᱠᱮᱜᱼᱟ, ᱱᱚᱝᱠᱟ ᱦᱮᱡ ᱮᱱᱟ ᱱᱟᱭᱠᱮ ᱵᱟᱵᱟ, ᱥᱟᱯᱟᱵ ᱠᱚ ᱱᱚᱝᱠᱟᱭ ᱚᱰᱚᱠ ᱠᱮᱜᱼᱟ, ᱱᱚᱝᱠᱟᱭ ᱟᱹᱨᱩᱵ ᱥᱟᱯᱷᱟ ᱠᱮᱜᱼᱟ, ᱱᱚᱝᱠᱟᱭ ᱡᱚᱜ ᱞᱩᱸᱰᱟᱹ ᱯᱟᱴᱟ ᱠᱮᱜᱼᱟᱭ, ᱱᱚᱝᱠᱟᱛᱮ ᱥᱩᱛᱟᱹᱢᱮ ᱴᱟᱱᱟᱣ ᱠᱮᱜᱼᱟ, ᱱᱚᱝᱠᱟᱛᱮ ᱥᱩᱛᱟᱹᱢ ᱵᱚᱸᱜᱟ ᱵᱩᱨᱩ ᱠᱚᱭ ᱛᱚᱞ ᱠᱮᱫ ᱠᱚᱣᱟ, ᱪᱮ ᱱᱚᱣᱟ ᱱᱚᱝᱠᱟᱛᱮ ᱟᱹᱜᱩ ᱠᱮᱫ ᱠᱚᱣᱟ, ᱡᱮᱛᱮ ᱩᱢᱟᱹᱲ ᱯᱮᱨᱮᱡ ᱠᱮᱫ ᱠᱚᱣᱟᱭ, ᱡᱮᱛᱮᱱᱟᱜ ᱡᱤᱱᱤᱥᱮ ᱪᱮᱫ ᱠᱮᱜᱼᱟ᱾ ᱯᱩᱨᱟᱹ ᱰᱤᱴᱮᱞ᱾ ᱚᱸᱰᱮ ᱟᱨᱦᱚᱸ ᱜᱟᱹᱠᱷᱩᱲ ᱠᱚᱠᱚ ᱛᱟᱦᱮᱱᱟ, ᱚᱸᱰᱮ ᱠᱤᱪᱷᱩ ᱜᱟᱱ ᱥᱚᱢᱚᱭ ᱧᱟᱢᱚᱜᱼᱟ, ᱵᱚᱸᱜᱟ ᱵᱩᱨᱩ ᱪᱟᱵᱟᱭᱮᱱᱟ, ᱤᱥᱠᱮ ᱵᱟᱫ ᱫᱚ ᱵᱚᱦᱚᱜ ᱡᱤᱞ ᱠᱚᱠᱚ ᱤᱥᱤᱱᱟ᱾ ᱟᱫᱚ ᱩᱱ ᱡᱚᱠᱷᱚᱱ ᱫᱚ ᱟᱹᱰᱤ ᱦᱚᱲ ᱠᱚ ᱜᱟᱞᱢᱟᱨᱟᱜᱼᱟ, ᱟᱞᱟᱜᱽ ᱟᱞᱟᱜᱽ ᱦᱟᱸᱰᱮ ᱱᱟᱰᱮ ᱠᱚ ᱜᱟᱞᱢᱟᱨᱟᱜᱼᱟ, ᱦᱟᱲᱟᱢ ᱠᱚ ᱥᱟᱶ ᱠᱚ ᱫᱩᱲᱩᱵᱼᱟ, ᱦᱟᱱᱟ ᱱᱚᱣᱟ ᱠᱚ ᱠᱩᱠᱞᱤᱭᱟ᱾ ᱚᱱᱟ ᱢᱤᱫ ᱴᱷᱮᱱ ᱦᱚᱸ ᱫᱩᱲᱩᱵ ᱠᱟᱛᱮ ᱵᱚᱱ ᱜᱟᱞᱢᱟᱨᱟᱣ ᱫᱟᱲᱮᱭᱟᱜᱼᱟ᱾ ᱦᱟᱸᱰᱮ ᱱᱟᱰᱮ ᱵᱟᱝ ᱠᱟᱛᱮ ᱠᱤᱪᱷᱩ ᱜᱟᱱ ᱦᱚᱲ ᱠᱟᱹᱢᱤ ᱠᱚ ᱟᱹᱪᱩ ᱦᱩᱭᱩᱜᱼᱟ᱾ ᱡᱟᱦᱟᱸᱭ ᱠᱚ ᱩᱯᱟᱹᱥ ᱠᱟᱜᱼᱟ ᱠᱚ, ᱩᱱᱠᱩ ᱢᱟ ᱠᱟᱹᱢᱤ ᱨᱮᱠᱚ ᱞᱟᱜᱟᱣ ᱮᱱᱟ᱾ ᱡᱟᱦᱟᱸᱭ ᱠᱚ ᱱᱤᱡᱮ ᱱᱤᱡᱮᱨ ᱥᱤᱢ ᱠᱚ ᱟᱹᱜᱩ ᱟᱠᱟᱫ ᱠᱚᱣᱟ, ᱡᱚᱜᱽ ᱢᱟᱹᱡᱷᱤ ᱠᱚ, ᱢᱟᱲᱟᱝ ᱱᱤᱛᱚᱜ ᱪᱤᱠᱟᱹᱜ ᱠᱟᱱᱟ, ᱡᱚᱜᱽ ᱢᱟᱹᱡᱷᱤ ᱥᱩᱢᱩᱝ ᱵᱟᱨ ᱦᱚᱲ, ᱡᱚᱜᱽ ᱢᱟᱹᱡᱷᱤ ᱵᱟᱨ ᱦᱚᱲ ᱯᱞᱟᱥ ᱟᱹᱛᱩ ᱨᱤᱱ ᱯᱩᱱ ᱦᱚᱲ, ᱢᱚᱬᱮ ᱦᱚᱲ ᱠᱚ ᱪᱟᱞᱟᱜ ᱠᱟᱱᱟ᱾ ᱮᱱᱠᱷᱟᱱ ᱢᱚᱬᱮ ᱦᱚᱲ ᱜᱮ ᱢᱮᱱᱟᱜ ᱠᱚᱣᱟ᱾ ᱮᱱᱠᱷᱟᱱ ᱩᱱᱠᱩ ᱫᱚ ᱪᱮᱫ, ᱡᱮᱛᱮ ᱦᱚᱲ ᱠᱟᱹᱢᱤ ᱨᱮᱠᱚ ᱞᱟᱜᱟᱣᱚᱜ ᱠᱟᱱᱟ᱾ ᱮᱱᱠᱷᱟᱱ ᱡᱩᱫᱤ ᱟᱹᱛᱩ ᱚᱲᱟᱜ ᱠᱷᱚᱱ ᱡᱮᱛᱮ ᱦᱚᱲ ᱵᱚ ᱦᱤᱡᱩᱜᱼᱟ, 2000 ᱦᱚᱲ, ᱮᱱᱠᱷᱟᱱ 2000 ᱦᱚᱲ ᱨᱮᱢᱟ ᱡᱮᱛᱮ ᱦᱚᱲ ᱵᱟᱢ ᱠᱟᱹᱢᱤᱭᱟ᱾ ᱛᱤᱱᱟᱹᱜ ᱦᱚᱲᱮᱢ ᱠᱟᱹᱢᱤᱭᱟ? 500 ᱦᱚᱲᱮᱢ ᱠᱟᱹᱢᱤᱭᱟ᱾ ᱥᱟᱨᱮᱡ ᱮᱱᱟᱢ ᱛᱤᱱᱟᱹᱜ ᱦᱚᱲ? 1500 ᱦᱚᱲᱮᱢ ᱥᱟᱨᱮᱡ ᱮᱱᱟ᱾ ᱮᱱᱠᱷᱟᱱ 1500 ᱦᱚᱲ ᱢᱤᱫ ᱴᱷᱮᱱ ᱫᱩᱲᱩᱵ ᱠᱟᱛᱮᱢ ᱜᱟᱞᱢᱟᱨᱟᱣ ᱫᱟᱲᱮᱭᱟᱜᱼᱟ᱾ ᱟᱹᱛᱩ ᱨᱮᱱᱟᱜ ᱵᱮᱥ ᱵᱩᱜᱤ ᱵᱟᱹᱲᱤᱡ, ᱜᱤᱫᱽᱨᱟᱹ ᱠᱚᱣᱟᱜ ᱱᱟᱯᱟᱭᱚᱜ ᱵᱮᱥᱚᱜ ᱦᱚᱨ, ᱚᱞᱚᱜ ᱯᱟᱲᱦᱟᱜ, ᱟᱹᱛᱩ ᱨᱮᱱᱟᱜ ᱪᱮᱫ ᱞᱮᱠᱟ ᱪᱟᱞᱟᱜ ᱠᱟᱱᱟ, ᱛᱤᱱᱟᱹᱜ ᱴᱚᱞᱟ, ᱯᱮᱭᱟ ᱴᱚᱞᱟ, ᱯᱮᱭᱟ ᱴᱚᱞᱟ ᱨᱮᱱᱟᱜ ᱯᱩᱨᱟᱹ ᱰᱤᱴᱮᱞ ᱦᱤᱡᱩᱜᱼᱟ ᱟᱢ ᱴᱷᱮᱱ᱾ ᱫᱩᱲᱩᱵ ᱢᱤᱫ ᱠᱟᱛᱮ ᱟᱪᱟᱨ ᱢᱤᱫ ᱵᱤᱪᱟᱹᱨ ᱢᱤᱫᱟᱢ, ᱮᱠ ᱫᱤᱱ ᱨᱮᱜᱮ ᱟᱢ ᱯᱩᱨᱟᱹ ᱥᱚᱢᱟᱡᱽ ᱥᱟᱶᱛᱟ ᱯᱩᱨᱟᱹ ᱥᱮᱨᱢᱟ ᱞᱟᱹᱜᱤᱫ ᱮᱢ ᱫᱩᱲᱩᱵ ᱢᱤᱫ ᱫᱟᱲᱮᱭᱟᱜᱼᱟ᱾ ᱟᱨ ᱟᱵᱚ ᱢᱟ ᱵᱚᱸᱜᱟ ᱯᱤᱪᱷᱤ ᱚᱱᱠᱟ ᱵᱚᱱ ᱫᱟᱲᱮᱭᱟᱜᱼᱟ᱾ ᱟᱵᱚ ᱴᱷᱮᱱ ᱩᱱᱟᱹᱜ ᱚᱯᱥᱮᱱ ᱢᱮᱱᱟᱜᱼᱟ, ᱵᱚᱸᱜᱟ ᱯᱤᱪᱷᱤ ᱵᱚᱱ ᱫᱟᱲᱮᱭᱟᱜᱼᱟ᱾ ᱮᱴᱟᱜ ᱞᱟᱹᱜᱤᱫ ᱥᱯᱮᱥᱟᱞ ᱟᱠᱷᱲᱟ ᱨᱮ ᱫᱩᱲᱩᱵ ᱞᱟᱹᱜᱤᱫ, ᱚᱱᱟ ᱞᱟᱹᱜᱤᱫ ᱥᱯᱮᱥᱟᱞ ᱟᱠᱷᱲᱟ ᱨᱮ ᱫᱩᱲᱩᱵ ᱵᱟᱝ ᱦᱩᱭᱩᱜᱼᱟ᱾ ᱯᱩᱨᱟᱹ ᱠᱟᱜᱚᱡᱽ ᱠᱚᱞᱚᱢᱮᱢ ᱤᱫᱤ ᱟᱠᱟᱫ, ᱡᱚᱛᱚ ᱦᱚᱲ ᱵᱳᱨᱰ ᱥᱳᱨᱰ ᱦᱚᱸ ᱡᱩᱫᱤᱢ ᱤᱫᱤ ᱫᱟᱲᱮᱭᱟᱜ ᱠᱷᱟᱱ, ᱵᱳᱨᱰ ᱠᱚᱢ ᱤᱫᱤ ᱟᱠᱟᱫ, ᱚᱸᱰᱮ ᱥᱴᱨᱟᱠᱪᱟᱨ ᱮᱢ ᱵᱮᱱᱟᱣᱮᱜᱼᱟ, ᱚᱸᱰᱮ ᱯᱷᱤᱯᱛᱷ ᱥᱤᱰᱩᱞ ᱵᱟᱨᱮᱛᱮ ᱢᱟᱱ ᱞᱤᱭᱟᱹ ᱠᱟᱛᱷᱟ ᱞᱟᱹᱭ ᱨᱮᱱᱟᱜ ᱢᱮᱱᱟᱜᱼᱟ, ᱯᱷᱤᱯᱛᱷ ᱥᱤᱰᱩᱞ ᱵᱟᱨᱮ ᱛᱮᱦᱚᱸᱢ ᱞᱟᱹᱭᱮᱜᱼᱟ, ᱟᱨᱚ ᱡᱟᱦᱟᱱᱟᱜ ᱜᱮ ᱥᱟᱝᱵᱤᱫᱷᱟᱱᱤᱠ ᱠᱟᱛᱷᱟ ᱢᱮᱱᱟᱜᱼᱟ, ᱩᱱᱟᱹᱜ ᱥᱚᱢᱚᱭ ᱢᱮᱱᱟᱜᱼᱟ᱾ ᱮᱱᱠᱷᱟᱱ 10 ᱵᱟᱡᱮ ᱡᱩᱫᱤ ᱵᱚᱸᱜᱟ ᱵᱩᱨᱩ ᱪᱟᱵᱟᱭᱮᱱᱟ, ᱭᱟ 11 ᱵᱟᱡᱮ ᱡᱩᱫᱤ ᱪᱟᱵᱟᱭᱮᱱᱟ, ᱮᱱᱠᱷᱟᱱ 12, 1, 2, 3 ᱵᱟᱡᱮ ᱦᱟᱹᱵᱤᱡ ᱥᱚᱲᱮ ᱵᱚᱱ ᱡᱚᱢᱟ᱾ ᱮᱱᱠᱷᱟᱱ ᱟᱵᱚ ᱫᱚ ᱪᱤᱠᱟᱹ ᱠᱟᱱᱟ, ᱱᱚᱰᱮ ᱛᱟᱭᱱᱚᱢ ᱜᱤᱫᱽᱨᱟᱹ ᱠᱚ ᱵᱟᱵᱚᱱ ᱤᱫᱤ ᱛᱚᱨᱟᱭᱮᱫ ᱠᱚᱣᱟ, ᱟᱵᱚᱣᱟᱜ ᱵᱷᱟᱜᱤᱫᱟᱨᱤᱛᱟ ᱵᱟᱹᱱᱩᱜ ᱟᱹᱱᱤᱡ᱾ ᱵᱷᱟᱜᱤᱫᱟᱨᱤᱛᱟ ᱵᱟᱝ ᱠᱟᱨᱚᱱ ᱛᱮᱜᱮ ᱛᱮᱦᱮᱧ ᱟᱵᱚᱨᱮᱱ ᱜᱤᱫᱽᱨᱟᱹ ᱵᱚᱸᱜᱟ ᱵᱩᱨᱩ ᱵᱟᱠᱚ ᱪᱮᱫ ᱫᱟᱲᱮᱭᱟᱜ ᱠᱟᱱᱟ᱾ ᱟᱵᱚᱣᱟᱜ ᱥᱚᱢᱟᱡᱽ ᱯᱨᱚᱛᱤ ᱩᱱᱠᱩ ᱨᱟᱹᱥᱠᱟᱹ ᱵᱟᱭ ᱦᱤᱡᱩᱜ ᱠᱟᱱᱟ ᱛᱟᱠᱚ, ᱟᱠᱚᱣᱟᱜ ᱢᱟᱱᱮ ᱟᱭᱰᱤᱭᱳᱞᱚᱡᱤ ᱜᱮ ᱵᱟᱭ ᱢᱤᱞᱟᱹᱜ ᱠᱟᱱᱟ ᱟᱵᱚᱣᱟᱜ ᱥᱟᱶ᱾ ᱟᱭᱰᱤᱭᱳᱞᱚᱡᱤ ᱵᱟᱭ ᱢᱤᱞᱟᱹᱜ ᱠᱟᱱᱟ, ᱪᱮᱠᱟ ᱱᱩᱭ ᱡᱟᱦᱟᱸ ᱮᱴᱟᱜ ᱟᱭᱰᱤᱭᱳᱞᱚᱡᱤ ᱛᱟᱭᱱᱚᱢ ᱫᱚᱭ ᱮᱠᱥᱮᱯᱴᱟ᱾ ᱮᱱᱠᱷᱟᱱ ᱚᱱᱟ ᱟᱭᱰᱤᱭᱳᱞᱚᱡᱤ ᱨᱮ ᱡᱩᱫᱤ ᱪᱟᱞᱟᱜᱼᱟᱭ, ᱮᱱᱠᱷᱟᱱ ᱚᱴᱳᱢᱮᱴᱤᱠᱞᱤ ᱟᱢᱤᱡ ᱜᱤᱫᱽᱨᱟᱹᱭ ᱟᱫᱚᱜᱼᱟ᱾ ᱟᱡᱟᱜ ᱩᱯᱨᱩᱢᱮ ᱟᱫᱟ, ᱟᱡᱟᱜ ᱵᱚᱸᱜᱟ ᱵᱩᱨᱩ ᱟᱹᱨᱤᱪᱟᱹᱞᱤ ᱡᱟᱦᱟᱸ ᱢᱮᱱᱟᱜᱼᱟ, ᱚᱱᱟᱭ ᱟᱫᱟ᱾ ᱩᱱᱤ ᱵᱟᱭ ᱟᱫ ᱫᱟᱲᱮᱭᱟᱜᱼᱟ᱾ ᱡᱩᱫᱤ ᱱᱚᱰᱮᱢ ᱟᱹᱜᱩᱭᱮᱭᱟ, ᱵᱚᱸᱜᱟ ᱵᱩᱨᱩ ᱠᱮᱜᱼᱟᱢ, ᱱᱤᱛᱚᱜ ᱫᱚ ᱚᱸᱰᱮ ᱦᱟᱲᱟᱢ ᱦᱟᱯᱲᱟᱢ ᱠᱚ ᱢᱮᱱᱟᱜ ᱠᱚᱣᱟ, ᱠᱩᱞᱤ ᱠᱚᱣᱟ ᱠᱚ, ᱵᱟᱦᱟ ᱫᱚ ᱪᱮᱫ ᱞᱟᱹᱜᱤᱫ, ᱵᱟᱦᱟ ᱥᱮᱸᱫᱽᱨᱟ ᱪᱮᱫ ᱞᱟᱹᱜᱤᱫ ᱵᱚᱱ ᱪᱟᱞᱟᱜᱼᱟ? ᱢᱤᱫ ᱫᱤᱱᱟᱜ ᱠᱟᱹᱢᱤ ᱫᱚ ᱵᱟᱝ, ᱯᱮ ᱯᱩᱱ ᱫᱤᱱ ᱵᱟᱦᱟᱜ ᱠᱟᱱᱟ ᱵᱚᱱ, ᱤᱥᱠᱮ ᱵᱟᱫ ᱟᱨ ᱚᱱᱠᱟ ᱜᱮ ᱟᱨᱦᱚᱸ ᱯᱮ ᱯᱩᱱ ᱫᱤᱱ ᱠᱟᱹᱢᱤ ᱢᱮᱱᱟᱜᱼᱟ, ᱤᱥᱠᱮ ᱵᱟᱫ ᱵᱚᱱ ᱥᱮᱸᱫᱽᱨᱟ ᱵᱚᱱ ᱪᱟᱞᱟᱜᱼᱟ᱾ ᱵᱟᱦᱟ ᱥᱮᱸᱫᱽᱨᱟ ᱡᱟᱦᱟᱸ ᱵᱚᱱ ᱢᱮᱛᱟᱜᱼᱟ, ᱚᱸᱰᱮ ᱠᱷᱚᱱ ᱜᱮᱛᱚ ᱮᱦᱚᱵᱚᱜᱼᱟ᱾ ᱟᱹᱛᱩ ᱵᱟᱹᱜᱤᱭᱟ, ᱪᱮᱫ ᱪᱮᱫ ᱠᱚᱵᱚᱱ ᱢᱮᱱᱟ, ᱪᱮᱫ ᱠᱚ ᱵᱟᱠᱚ ᱢᱮᱱᱟ, ᱡᱮᱛᱮ ᱱᱚᱰᱮ ᱠᱷᱚᱱ ᱜᱤᱫᱽᱨᱟᱹ ᱠᱚ ᱪᱮᱫ ᱫᱟᱲᱮᱭᱟᱜᱼᱟ, ᱞᱟᱹᱭ ᱟᱠᱚᱣᱟ ᱠᱚ, ᱟᱪᱟᱨ ᱢᱤᱫ ᱵᱤᱪᱟᱹᱨ ᱢᱤᱫ ᱫᱟᱲᱮᱭᱟᱜᱼᱟ ᱠᱚ᱾ ᱱᱚᱣᱟ ᱟᱹᱰᱤ ᱥᱤᱢᱯᱚᱞ ᱜᱮᱭᱟ᱾ ᱡᱮᱛᱮ ᱟᱹᱛᱩ ᱨᱮ ᱡᱩᱫᱤ ᱱᱚᱝᱠᱟ ᱵᱚᱱ ᱠᱟᱹᱢᱤᱭᱟ, ᱮᱠᱫᱚᱢ ᱚᱠᱟ ᱨᱮᱦᱚᱸ ᱵᱟᱝ ᱡᱩᱢᱤᱫ ᱫᱚ ᱵᱟᱝ, ᱯᱩᱨᱟᱹ ᱵᱚᱱ ᱡᱩᱢᱤᱫ ᱜᱮᱭᱟ᱾ ᱥᱚᱢᱟᱡᱽ ᱟᱹᱜᱩ ᱠᱟᱛᱮ ᱟᱹᱞᱤᱧ ᱫᱚ ᱵᱟᱨ ᱯᱨᱚᱠᱟᱨ ᱛᱮ ᱡᱩᱢᱤᱫ, ᱟᱹᱰᱤ ᱦᱚᱲ ᱠᱚ ᱢᱮᱱ ᱜᱮᱭᱟ, ᱟᱨ ᱯᱚᱞᱤᱴᱤᱠᱟᱞᱤ ᱡᱩᱢᱤᱫ ᱫᱚᱨᱠᱟᱨ᱾ ᱵᱟᱝ, ᱯᱚᱞᱤᱴᱤᱠᱟᱞᱤ ᱡᱩᱢᱤᱫ ᱫᱚ ᱡᱟᱹᱨᱩᱨᱤ ᱵᱟᱝ ᱠᱟᱱᱟ᱾ ᱯᱟᱦᱞᱮ ᱥᱟᱢᱟᱡᱤᱠ ᱡᱩᱢᱤᱫ ᱦᱤᱡᱩᱜ ᱢᱟ, ᱥᱚᱢᱟᱡᱽ ᱠᱟᱛᱮ ᱵᱤᱪᱟᱨᱤᱠ ᱡᱩᱢᱤᱫ ᱦᱤᱡᱩᱜ ᱢᱟ, ᱵᱤᱪᱟᱨᱤᱠ ᱡᱩᱢᱤᱫ ᱦᱮᱡ ᱯᱚᱨᱮ ᱯᱚᱞᱤᱴᱤᱠᱟᱞ ᱡᱩᱢᱤᱫ ᱫᱚ ᱦᱤᱡᱩᱜᱼᱟ᱾ ᱯᱚᱞᱤᱴᱤᱠᱟᱞ ᱡᱩᱢᱤᱫ ᱫᱚ ᱰᱟᱭᱨᱮᱠᱴ ᱫᱚ ᱵᱟᱭ ᱦᱤᱡᱩᱜᱼᱟ᱾ ᱯᱚᱞᱤᱴᱤᱠᱟᱞ ᱫᱚ ᱟᱹᱰᱤ ᱫᱩᱨ ᱨᱮᱱᱟᱜ ᱡᱤᱱᱤᱥ ᱠᱟᱱᱟ, ᱫᱩᱨ ᱨᱮᱱᱟᱜ ᱯᱨᱚᱠᱨᱤᱭᱟ ᱠᱟᱱᱟ᱾ ᱚᱱᱟᱛᱮ ᱯᱟᱦᱞᱮ ᱫᱚ ᱥᱟᱢᱟᱡᱤᱠ ᱡᱩᱢᱤᱫ᱾ ᱯᱟᱦᱞᱟ ᱵᱟᱧᱪᱟᱣ ᱪᱮᱫ ᱛᱮ ᱢᱮᱱᱟᱜᱼᱟ? ᱵᱟᱧᱪᱟᱣ ᱫᱚ ᱟᱢᱟᱜ ᱥᱚᱢᱟᱡᱽ ᱡᱩᱫᱤ ᱵᱟᱧᱪᱟᱣ ᱢᱮᱱᱟᱜᱼᱟ, ᱟᱢ ᱵᱟᱧᱪᱟᱣ ᱢᱮᱱᱟᱢ᱾ ᱡᱩᱫᱤ ᱥᱚᱢᱟᱡᱽ ᱛᱟᱢ ᱨᱟᱹᱯᱩᱫ ᱮᱱᱟ, ᱟᱢ ᱦᱚᱸᱢ ᱨᱟᱹᱯᱩᱫ ᱮᱱᱟ᱾ ᱮᱱᱠᱷᱟᱱ ᱯᱚᱞᱤᱴᱤᱠᱟᱞ ᱡᱩᱢᱤᱫ ᱫᱚ ᱵᱟᱝ, ᱯᱟᱦᱞᱮ ᱫᱚ ᱥᱟᱢᱟᱡᱤᱠ ᱡᱩᱢᱤᱫ ᱦᱩᱭᱩᱜ ᱫᱚᱨᱠᱟᱨ᱾ ᱫᱚᱥᱟᱨ ᱨᱮ ᱵᱮᱪᱟᱨᱤᱠ ᱡᱩᱢᱤᱫ, ᱡᱟᱦᱟᱸ ᱢᱟᱱᱥᱤᱠ ᱡᱩᱢᱤᱫ ᱵᱚᱱ ᱢᱮᱛᱟᱜᱟᱜᱼᱟ, ᱵᱮᱪᱟᱨᱤᱠ ᱡᱩᱢᱤᱫ ᱦᱩᱭᱩᱜ ᱫᱚᱨᱠᱟᱨ᱾ ᱵᱮᱪᱟᱨᱤᱠ ᱡᱩᱢᱤᱫ ᱯᱚᱨᱮ ᱟᱵᱚ ᱫᱚ ᱨᱟᱡᱽᱱᱤᱛᱤᱠ ᱡᱩᱢᱤᱫ ᱦᱚᱸᱢ ᱟᱹᱜᱩ ᱫᱟᱲᱮᱭᱟᱜᱼᱟ, ᱭᱟ ᱤᱵᱷᱮᱱ ᱟᱨᱛᱷᱤᱠ ᱡᱩᱢᱤᱫ ᱦᱚᱸᱢ ᱟᱹᱜᱩ ᱫᱟᱲᱮᱭᱟᱜᱼᱟ᱾ ᱡᱩᱫᱤ ᱢᱤᱫ ᱫᱷᱟᱣ ᱵᱮᱪᱟᱨᱤᱠ ᱨᱩᱯ ᱛᱮᱢ ᱡᱩᱢᱤᱫ ᱮᱱᱟ, ᱮᱱᱠᱷᱟᱱ ᱱᱚᱣᱟ ᱥᱟᱢᱟᱡᱤᱠ ᱡᱩᱢᱤᱫ ᱟᱨ ᱵᱮᱪᱟᱨᱤᱠ ᱡᱩᱢᱤᱫ ᱪᱤᱠᱟᱹ ᱦᱤᱡᱩᱜᱼᱟ? ᱱᱚᱣᱟ ᱞᱟᱹᱜᱤᱫ ᱫᱚ ᱵᱷᱟᱣᱱᱟᱛᱢᱚᱠ ᱡᱩᱢᱤᱫ ᱦᱩᱭᱩᱜ ᱫᱚᱨᱠᱟᱨ᱾ ᱢᱚᱛᱞᱚᱵ, ᱵᱚᱸᱜᱟ ᱵᱩᱨᱩ ᱨᱮ ᱯᱟᱹᱛᱭᱟᱹᱜ ᱫᱚᱨᱠᱟᱨ᱾ ᱡᱚᱵ ᱛᱚᱠ ᱦᱚᱲ ᱵᱷᱟᱣᱱᱟᱛᱢᱚᱠ ᱡᱩᱢᱤᱫ ᱵᱟᱭ ᱦᱤᱡᱩᱜᱼᱟ, ᱱᱤᱛᱚᱜ ᱦᱚᱸ ᱡᱟᱦᱟᱸ ᱛᱤᱱᱟᱹᱜ ᱵᱷᱤᱲ ᱵᱷᱟᱲ ᱵᱚᱱ ᱧᱮᱞᱟ ᱥᱮ, ᱟᱹᱰᱤ ᱰᱷᱮᱨ ᱫᱚ ᱵᱷᱟᱣᱱᱟᱛᱢᱚᱠ ᱡᱩᱢᱤᱫ ᱜᱮ ᱦᱩᱭᱩᱜᱼᱟ᱾ ᱢᱚᱛᱞᱚᱵ, ᱟᱥᱛᱷᱟ ᱥᱮ ᱨᱤᱞᱮᱴᱮᱰ ᱜᱮ ᱡᱟᱹᱥᱛᱤ ᱡᱩᱢᱤᱫ ᱦᱩᱭᱩᱜᱼᱟ᱾ ᱵᱷᱟᱨᱚᱛ ᱫᱤᱥᱚᱢ ᱨᱮ ᱡᱩᱫᱤ ᱵᱚᱱ ᱧᱮᱞᱟ, ᱵᱚᱸᱜᱟ ᱵᱩᱨᱩ, ᱪᱟᱦᱮ ᱟᱵᱚ ᱵᱚᱱ ᱢᱮᱱᱟ ᱞᱩᱜᱩ ᱵᱩᱨᱩ, ᱪᱮᱫ ᱠᱟᱱᱟ? ᱟᱥᱛᱷᱟ ᱠᱟᱱᱟ᱾ ᱯᱟᱣᱨᱟ ᱵᱩᱨᱩ ᱵᱚᱱ ᱢᱮᱱᱟ, ᱟᱥᱛᱷᱟ ᱠᱟᱱᱟ᱾ ᱢᱟᱫᱟᱨ ᱵᱩᱨᱩ ᱵᱚᱱ ᱢᱮᱱᱟ, ᱟᱥᱛᱷᱟ ᱠᱟᱱᱟ᱾ ᱟᱹᱰᱤ ᱰᱷᱮᱨ ᱚᱱᱠᱟᱱ ᱵᱩᱨᱩ ᱵᱚᱸᱜᱟ ᱢᱮᱱᱟᱜᱼᱟ, ᱡᱟᱦᱟᱸ ᱨᱮ ᱦᱚᱲ ᱠᱚ ᱦᱤᱡᱩᱜᱼᱟ ᱨᱟᱹᱥᱠᱟᱹ ᱛᱮ, ᱟᱨ ᱠᱤ ᱵᱟᱝ ᱚᱸᱰᱮ ᱵᱚᱸᱜᱟ ᱵᱩᱨᱩ ᱞᱟᱹᱜᱤᱫ ᱠᱚ ᱦᱤᱡᱩᱜᱼᱟ᱾ ᱥᱤᱞᱫᱟᱹ ᱯᱟᱛᱟ ᱵᱚᱱ ᱟᱸᱡᱚᱢᱮᱫᱼᱟ, ᱪᱮᱫ ᱠᱟᱱᱟ? ᱚᱸᱰᱮ ᱫᱚ ᱵᱚᱸᱜᱟ ᱵᱩᱨᱩ ᱢᱤᱫᱴᱤᱡ ᱟᱥᱛᱷᱟ ᱡᱩᱢᱤᱫ ᱠᱟᱱᱟ᱾ ᱮᱱᱠᱷᱟᱱ ᱠᱟᱹᱦᱤ ᱱᱟ ᱠᱟᱹᱦᱤ ᱡᱟᱵ ᱛᱟᱠ ᱟᱢᱟᱜ ᱵᱷᱟᱣᱱᱟᱛᱢᱚᱠ ᱡᱩᱢᱤᱫ ᱢᱤᱫᱴᱤᱡ ᱵᱟᱭ ᱦᱤᱡᱩᱜᱼᱟ, ᱵᱷᱟᱣᱱᱟᱛᱢᱚᱠ ᱩᱭᱦᱟᱹᱨ ᱵᱟᱭ ᱦᱤᱡᱩᱜᱼᱟ, ᱛᱟᱵ ᱛᱟᱠ ᱟᱢ ᱵᱟᱢ ᱡᱩᱢᱤᱫ ᱫᱟᱲᱮᱭᱟᱜᱼᱟ᱾ ᱮᱱᱠᱷᱟᱱ ᱵᱷᱟᱣᱱᱟᱛᱢᱚᱠ ᱡᱩᱢᱤᱫ ᱡᱩᱫᱤ ᱦᱮᱡ ᱮᱱᱟ, ᱮᱱᱠᱷᱟᱱ ᱚᱴᱳᱢᱮᱴᱤᱠᱞᱤ ᱥᱟᱢᱟᱡᱤᱠ ᱡᱩᱢᱤᱫ ᱦᱩᱭᱩᱜᱼᱟ, ᱟᱨ ᱥᱟᱢᱟᱡᱤᱠ ᱡᱩᱢᱤᱫ ᱡᱩᱫᱤ ᱦᱤᱡᱩᱜᱼᱟ, ᱮᱱᱠᱷᱟᱱ ᱵᱮᱪᱟᱨᱤᱠ ᱡᱩᱢᱤᱫ ᱦᱩᱭᱩᱜᱼᱟ᱾ ᱡᱩᱫᱤ ᱵᱮᱪᱟᱨᱤᱠ ᱡᱩᱢᱤᱫ ᱦᱩᱭᱱᱟ, ᱮᱱᱠᱷᱟᱱ ᱫᱚ ᱵᱟᱫ ᱵᱟᱹᱠᱤ ᱟᱢ ᱚᱱᱟ ᱚᱠᱟ ᱞᱮᱠᱟᱢ ᱩᱯᱭᱳᱜᱽ ᱫᱟᱲᱮᱭᱟᱜᱼᱟ, ᱚᱱᱟ ᱫᱚ ᱟᱢᱟᱜ ᱪᱮᱛᱟᱱ ᱨᱮ ᱠᱟᱛᱷᱟ ᱠᱟᱱᱟ᱾ ᱮᱱᱠᱷᱟᱱ ᱱᱚᱝᱠᱟ ᱟᱵᱚ ᱟᱥᱟᱭᱟᱞᱤᱧ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱯᱟᱥᱱᱟᱣ ᱯᱮ ᱵᱟᱯᱮ ᱯᱟᱥᱱᱟᱣᱟ, ᱞᱮᱠᱤᱱ ᱡᱟᱦᱟᱸᱭ ᱯᱮ ᱧᱮᱞᱮᱜᱼᱟ, ᱜᱤᱫᱽᱨᱟᱹ ᱫᱚ ᱡᱟᱦᱮᱨ ᱵᱚᱸᱜᱟ ᱫᱚ ᱤᱫᱤ ᱠᱚᱢᱟ, ᱡᱟᱦᱮᱨ ᱵᱚᱸᱜᱟ ᱨᱮ ᱥᱮᱛᱟᱜ ᱨᱮᱜᱮ ᱤᱫᱤ ᱠᱚᱢᱟ, ᱢᱤᱫ ᱫᱤᱱᱟᱜ ᱫᱤᱱ ᱪᱷᱩᱴᱤ ᱦᱟᱛᱟᱣ ᱯᱮ, ᱴᱤᱪᱟᱨ ᱦᱩᱭᱩᱜ, ᱵᱮᱝᱠᱟᱨ ᱦᱩᱭᱩᱜ, ᱨᱮᱞᱣᱮ ᱦᱩᱭᱩᱜ, ᱟᱢ ᱡᱟᱦᱟᱸ ᱨᱮᱜᱮᱢ ᱠᱟᱹᱢᱤ ᱠᱟᱱᱟ, ᱥᱟᱞ ᱨᱮ 12 ᱫᱤᱱ, 12 ᱥᱮᱨᱢᱟ ᱢᱮᱱ ᱠᱟᱜ ᱵᱟ, ᱟᱵᱚ 12 ᱢᱟᱹᱦᱱᱟᱹ ᱢᱮᱱᱟᱜᱼᱟ ᱥᱮ 12 ᱢᱟᱹᱦᱤᱛ ᱢᱮᱱᱟᱜᱼᱟ, 12 ᱢᱟᱹᱦᱤᱛ ᱢᱤᱫ ᱫᱤᱱ ᱠᱟᱛᱮ ᱟᱢ ᱩᱭᱦᱟᱹᱨ ᱠᱟᱜ ᱢᱮ ᱤᱧᱟᱹᱜ ᱪᱷᱩᱴᱤ ᱦᱩᱭᱩᱜᱼᱟ, ᱢᱟᱱᱮ 12ᱴᱤ ᱪᱷᱩᱴᱤ ᱵᱚᱸᱜᱟ ᱵᱩᱨᱩ ᱞᱟᱹᱜᱤᱫ, ᱥᱚᱢᱟᱡᱽ ᱞᱟᱹᱜᱤᱫ ᱫᱚᱦᱚ ᱠᱟᱜ ᱢᱮ, 12ᱴᱤ ᱪᱷᱩᱴᱤ ᱛᱟᱢ ᱫᱚᱦᱚ ᱠᱟᱜ ᱢᱮ᱾ ᱟᱥᱟᱭᱟᱹᱧ ᱱᱤᱭᱟᱹ ᱠᱷᱟᱱ ᱜᱮ ᱟᱢᱟᱜ ᱡᱟᱦᱟᱸ ᱜᱮ ᱥᱟᱢᱟᱡᱤᱠ ᱵᱤᱪᱟᱹᱨ ᱫᱷᱟᱨᱟ ᱨᱮ ᱵᱟᱫᱞᱟᱣ ᱟᱹᱰᱤ ᱞᱚᱜᱚᱱ ᱦᱤᱡᱩᱜᱼᱟ᱾ ᱟᱢ ᱮᱴᱟᱜ ᱫᱷᱚᱨᱚᱢ ᱯᱨᱚᱛᱤ ᱛᱤᱥ ᱦᱚᱸ ᱵᱟᱢ ᱚᱨᱚᱜᱼᱟ, ᱮᱴᱟᱜ ᱫᱷᱚᱨᱚᱢ ᱨᱮᱱᱟᱜ ᱡᱟᱦᱟᱸ ᱜᱮ ᱨᱤᱛᱤ ᱟᱹᱨᱤ ᱢᱮᱱᱟᱜᱼᱟ, ᱚᱱᱟ ᱟᱢᱟᱜ ᱫᱷᱚᱨᱚᱢ ᱠᱷᱚᱱ ᱟᱢ ᱛᱤᱥ ᱦᱚᱸ ᱞᱟᱦᱟ ᱵᱟᱢ ᱵᱩᱡᱷᱟᱹᱣᱟ᱾ ᱟᱢᱟᱜ ᱫᱷᱚᱨᱚᱢ ᱨᱮ ᱯᱟᱹᱛᱭᱟᱹᱣ ᱦᱤᱡᱩᱜᱼᱟ, ᱟᱢᱟᱜ ᱥᱚᱢᱟᱡᱽ ᱨᱮ ᱯᱟᱹᱛᱭᱟᱹᱣ ᱦᱤᱡᱩᱜᱼᱟ, ᱨᱟᱹᱥᱠᱟᱹ ᱵᱩᱡᱷᱟᱹᱜᱼᱟ, ᱡᱩᱢᱤᱫ ᱵᱩᱡᱷᱟᱹᱜᱼᱟ᱾ ᱛᱮᱦᱮᱧ ᱱᱚᱣᱟ ᱠᱚ ᱠᱟᱹᱢᱤ ᱵᱟᱝ ᱦᱩᱭᱩᱜ ᱠᱟᱨᱚᱱ ᱠᱟᱱᱛᱮ ᱟᱵᱚ ᱡᱩᱢᱤᱫ ᱵᱟᱵᱚᱱ ᱵᱩᱡᱷᱟᱹᱣᱟ᱾ ᱪᱮᱫᱟᱜ ᱠᱤ ᱟᱵᱚ ᱡᱟᱦᱮᱨ ᱵᱚᱸᱜᱟ ᱨᱮ ᱡᱟᱦᱟᱸ ᱱᱚᱰᱮ 500 ᱦᱚᱲ ᱚᱲᱟᱜ ᱠᱟᱱᱟ, ᱢᱮᱱᱠᱷᱟᱱ 500 ᱦᱚᱲ ᱡᱟᱭᱜᱟ ᱨᱮ ᱥᱤᱨᱯ 100 ᱦᱚᱲ ᱜᱮᱠᱚ ᱪᱟᱞᱟᱜ ᱠᱟᱱᱟ, ᱡᱚᱵᱠᱤ ᱚᱸᱰᱮ 2000 ᱦᱚᱲ ᱠᱚ ᱥᱮᱴᱮᱨ ᱫᱟᱲᱮᱭᱟᱜᱼᱟ᱾ ᱮᱱᱠᱷᱟᱱ ᱪᱤᱠᱟᱹᱜ ᱠᱟᱱᱟ? ᱱᱩᱠᱩ 100 ᱦᱚᱲᱟᱜ ᱯᱟᱨᱴᱤᱥᱤᱯᱮᱥᱚᱱ ᱦᱩᱭᱩᱜ ᱠᱟᱱᱟ᱾ ᱛᱮᱦᱮᱧ ᱱᱚᱜᱼᱚ ᱱᱚᱣᱟ ᱠᱟᱱᱟ, ᱱᱚᱜᱼᱚ ᱱᱚᱣᱟ ᱜᱮ ᱟᱥᱞᱤ ᱡᱩᱢᱤᱫ ᱨᱮᱱᱟᱝ ᱫᱟᱲᱮ ᱫᱚ᱾ ᱟᱨ ᱡᱟᱦᱟᱸᱭ ᱦᱚᱲ ᱡᱩᱢᱤᱫ ᱡᱩᱢᱤᱫ ᱠᱚ ᱠᱟᱛᱷᱟᱭᱟ, ᱟᱹᱰᱤ ᱦᱚᱲ ᱚᱱᱠᱟ ᱜᱮ ᱯᱚᱞᱤᱴᱤᱠᱟᱞ ᱤᱱᱯᱷᱞᱩᱭᱮᱱᱥ ᱤᱫᱤ ᱠᱟᱛᱮ ᱠᱚ ᱠᱟᱹᱢᱤᱭᱟ ᱠᱤ ᱡᱩᱢᱤᱫᱚᱜᱼᱟ ᱵᱚᱱ, ᱡᱩᱢᱤᱫᱚᱜᱼᱟ ᱵᱚᱱ, ᱦᱟᱱᱠᱟ ᱡᱩᱢᱤᱫ, ᱱᱟᱝᱠᱟ ᱡᱩᱢᱤᱫ᱾ ᱵᱟᱝ, ᱩᱱᱤ ᱦᱚᱲᱟᱜ ᱡᱩᱫᱤ ᱡᱟᱦᱮᱨ ᱜᱮᱛᱟᱭ ᱵᱟᱹᱱᱩᱜ ᱟᱹᱱᱤᱡ, ᱮᱱᱠᱷᱟᱱ ᱵᱟᱭ ᱡᱩᱢᱤᱫᱟ᱾ ᱚᱠᱟᱨᱮ, ᱡᱟᱦᱟᱸ ᱨᱮ ᱢᱟᱹᱱᱢᱤ ᱟᱨ ᱵᱚᱸᱜᱟ ᱵᱩᱨᱩ ᱠᱚᱠᱚ ᱟᱪᱟᱨ ᱢᱤᱫ ᱵᱤᱪᱟᱹᱨ ᱢᱤᱫ ᱫᱩᱲᱩᱵ ᱠᱟᱛᱮ ᱠᱚ ᱠᱟᱛᱷᱟᱭᱟ, ᱵᱮᱥᱟᱜ ᱵᱩᱜᱤᱭᱟᱜ ᱟᱹᱛᱩ ᱥᱟᱯᱲᱟᱣ ᱥᱟᱢᱴᱟᱣ ᱞᱟᱹᱜᱤᱫ ᱠᱚ ᱠᱟᱛᱷᱟᱭᱟ, ᱚᱱᱠᱟᱱ ᱡᱟᱦᱮᱨ ᱛᱟᱢ ᱢᱮᱱᱟᱜᱼᱟ, ᱱᱩᱱᱟᱹᱜ ᱢᱟᱨᱟᱝ ᱡᱤᱱᱤᱥ᱾ ᱱᱤᱛᱚᱜ ᱦᱟᱹᱵᱤᱡ ᱡᱟᱦᱟᱸ ᱛᱤᱱᱟᱹᱜ ᱜᱮ ᱮᱴᱟᱜ ᱠᱚᱢᱤᱭᱩᱱᱤᱴᱤ ᱵᱚᱱ ᱧᱮᱞ ᱠᱚᱣᱟ, ᱟᱹᱰᱤ ᱜᱟᱱ ᱩᱱᱠᱩ ᱚᱠᱟ ᱨᱮᱠᱚ ᱡᱩᱢᱤᱫᱚᱜᱼᱟ? ᱡᱩᱫᱤ ᱢᱩᱥᱞᱟᱹ ᱠᱚ, ᱡᱚᱞᱦᱟ ᱠᱚᱵᱚᱱ ᱧᱮᱞ ᱠᱚᱣᱟ, ᱚᱠᱟ ᱨᱮᱠᱚ ᱡᱩᱢᱤᱫᱚᱜᱼᱟ? ᱴᱷᱤᱠᱟᱹᱭ ᱢᱟ᱾ ᱡᱩᱫᱤ ᱢᱟᱱᱮ ᱦᱤᱱᱫᱩ ᱠᱚ ᱟᱨᱦᱚᱸ ᱮᱴᱟᱜ ᱥᱚᱢᱟᱡᱽ ᱡᱟᱦᱟᱸ ᱢᱮᱱᱟᱜᱼᱟ, ᱦᱤᱱᱫᱩ ᱥᱚᱢᱟᱡᱽ ᱨᱮᱱ ᱦᱚᱲ ᱠᱚ ᱚᱠᱟ ᱨᱮᱠᱚ ᱡᱩᱢᱤᱫᱚᱜᱼᱟ? ᱚᱱᱠᱟᱜᱮ ᱤᱥᱟᱹᱭ ᱥᱚᱢᱟᱡᱽ ᱨᱮᱱ ᱦᱚᱲ ᱚᱠᱟ ᱨᱮᱠᱚ ᱡᱩᱢᱤᱫᱚᱜᱼᱟ? ᱟᱠᱚ ᱟᱠᱚᱣᱟᱜ ᱡᱮᱛᱮ ᱦᱚᱲᱟᱜ ᱚᱱᱟ ᱟᱥᱛᱷᱟ ᱢᱮᱱᱟᱜᱼᱟ, ᱛᱷᱟᱱ ᱢᱮᱱᱟᱜᱼᱟ, ᱠᱷᱟᱱ ᱟᱢᱟᱜ ᱦᱚᱸ ᱱᱚᱰᱮ ᱡᱩᱢᱤᱫ ᱛᱷᱟᱱ ᱢᱮᱱᱟᱜᱼᱟ᱾ ᱤᱥᱠᱮ ᱵᱟᱫ ᱱᱚᱰᱮ ᱡᱚᱠᱷᱚᱱᱮᱢ ᱟᱪᱟᱨ ᱢᱤᱫ ᱵᱤᱪᱟᱹᱨ ᱢᱤᱫ ᱠᱮᱭᱟ 2 ᱜᱷᱚᱱᱴᱟ, ᱤᱥᱠᱮ ᱵᱟᱫ ᱢᱟ ᱨᱟᱹᱥᱠᱟᱹ ᱜᱮ, ᱮᱱᱮᱡ ᱥᱮᱨᱮᱧ, ᱯᱟᱨᱴᱤᱥᱤᱯᱮᱥᱚᱱ ᱧᱮᱞ ᱢᱮ ᱛᱤᱱᱟᱹᱜ ᱨᱟᱹᱥᱠᱟᱹ ᱵᱩᱡᱷᱟᱹᱜᱼᱟ ᱡᱚᱵ ᱚᱱᱟ ᱨᱮ ᱯᱟᱨᱴᱤᱥᱤᱯᱮᱥᱚᱱ ᱦᱩᱭᱩᱜᱼᱟ ᱟᱫᱷᱤᱠ ᱢᱟᱛᱨᱟ ᱨᱮ᱾ ᱡᱟᱦᱟᱸ ᱨᱮᱜᱮ ᱮᱱᱮᱡ ᱥᱮᱨᱮᱧ ᱵᱟᱦᱟ ᱠᱚᱨᱮ ᱟᱵᱚᱨᱮᱱ ᱦᱚᱲ ᱠᱚᱠᱚ ᱥᱩᱨᱩᱜᱼᱟ, ᱮᱱᱮᱡ ᱥᱮᱨᱮᱧ ᱟᱠᱚ, ᱛᱤᱱᱟᱹᱜ ᱨᱟᱹᱥᱠᱟᱹ ᱵᱩᱡᱷᱟᱹᱜᱼᱟ᱾ ᱚᱱᱟ ᱟᱹᱛᱩ ᱥᱟᱡᱟᱣ ᱠᱟᱜᱼᱟ ᱠᱚ, ᱛᱤᱱᱟᱹᱜ ᱪᱮᱦᱨᱟ ᱠᱚ ᱥᱟᱯᱲᱟᱣ ᱠᱟᱜᱼᱟ, ᱠᱩᱲᱤ ᱠᱚᱦᱚᱸ ᱠᱚ ᱯᱚᱛᱟᱣ ᱠᱚᱜᱼᱟ, ᱪᱮ ᱠᱩᱲᱤ ᱠᱚᱦᱚᱸ ᱠᱚ ᱟᱠᱚᱣᱟᱜ ᱮᱱᱮᱡ ᱦᱚᱨᱚᱜ ᱵᱟᱸᱫᱮ ᱛᱤᱱᱟᱹᱜ ᱨᱟᱹᱥᱠᱟᱹ ᱵᱩᱡᱷᱟᱹᱜᱼᱟ᱾ ᱠᱷᱟᱱ ᱱᱚᱜᱼᱚ ᱱᱚᱣᱟ ᱠᱟᱱᱟ ᱡᱩᱢᱤᱫ ᱨᱮᱱᱟᱜ ᱢᱤᱫᱴᱤᱡ ᱥᱴᱟᱨᱴᱤᱝ ᱯᱚᱭᱮᱱᱴ, ᱫᱚ ᱯᱤᱠ ᱯᱚᱭᱮᱱᱴ ᱠᱟᱱᱟ᱾ ᱡᱚᱵ ᱛᱟᱠ ᱥᱳᱥᱟᱞ ᱡᱩᱢᱤᱫ ᱞᱟᱹᱜᱤᱫ ᱫᱚ ᱱᱚᱣᱟ ᱟᱹᱰᱤ ᱡᱟᱹᱨᱩᱨᱤ ᱜᱮᱭᱟ᱾ ᱡᱟᱦᱟᱸ ᱞᱮᱠᱟ ᱟᱠᱷᱲᱟ, ᱢᱟᱲᱜᱷᱟᱹᱴᱤ, ᱡᱟᱦᱮᱨ ᱛᱷᱟᱱ, ᱜᱚᱥᱟᱬᱮ, ᱱᱚᱣᱟ ᱠᱚᱫᱚ ᱟᱵᱚᱣᱟᱜ ᱯᱟᱨᱴ ᱠᱟᱱᱟ᱾ ᱟᱵᱚᱣᱟᱜ ᱞᱟᱭᱤᱯᱷ ᱨᱮ ᱱᱚᱣᱟ ᱠᱚ ᱡᱩᱫᱤ ᱵᱚᱱ ᱦᱤᱲᱤᱧ ᱠᱮᱜᱼᱟ, ᱮᱱᱠᱷᱟᱱ ᱫᱚ ᱪᱟᱵᱟᱭᱮᱱᱟ᱾ ᱛᱮᱦᱮᱧ ᱟᱵᱚ ᱵᱚ ᱡᱟᱦᱟᱸᱭ ᱠᱚᱠᱚ ᱜᱚᱡ ᱜᱩᱨᱩᱜ ᱠᱟᱱᱟ, ᱚᱠᱟ ᱵᱚᱱ ᱤᱫᱤᱭᱮᱫ ᱠᱚᱣᱟ? ᱢᱟᱲᱜᱷᱟᱹᱴᱤ ᱨᱮᱵᱚᱱ ᱤᱫᱤᱭᱮᱫ ᱠᱚᱣᱟ᱾ ᱮᱠᱞᱟ ᱛᱮᱠᱚ ᱤᱫᱤᱭᱮᱫ ᱠᱚᱣᱟ? ᱵᱟᱝ᱾ ᱚᱱᱟ ᱞᱟᱹᱜᱤᱫ ᱟᱹᱛᱩ ᱴᱚᱞᱟ ᱨᱮ ᱥᱟᱦᱟᱱ ᱜᱚᱜ ᱞᱟᱹᱜᱤᱫ ᱠᱚ ᱡᱮᱛᱮ ᱦᱚᱲ, ᱴᱚᱞᱟ ᱴᱚᱞᱟ ᱨᱮᱱ ᱦᱚᱲ ᱠᱚ ᱦᱤᱡᱩᱜᱼᱟ᱾ ᱮᱠᱞᱟ ᱛᱮ ᱵᱟᱭ ᱠᱟᱹᱢᱤ, ᱥᱟᱢᱩᱫᱟᱭᱤᱠ ᱠᱟᱹᱢᱤ ᱠᱟᱱᱟ ᱟᱵᱚᱣᱟᱜ ᱥᱚᱢᱟᱡᱽ ᱨᱮᱱᱟᱝ ᱫᱚ᱾ ᱥᱟᱢᱟᱡᱤᱠ ᱠᱟᱹᱢᱤ ᱠᱟᱱᱟ ᱟᱨ ᱥᱟᱢᱩᱫᱟᱭᱤᱠ ᱠᱟᱹᱢᱤ ᱠᱟᱱᱟ, ᱥᱟᱸᱜᱮ ᱦᱚᱲ ᱛᱮᱜᱮ ᱠᱚ ᱠᱟᱹᱢᱤᱭᱟ, ᱮᱠᱞᱟ ᱛᱮ ᱪᱮᱫ ᱦᱚᱸ ᱵᱟᱠᱚ ᱠᱟᱹᱢᱤᱭᱟ᱾ ᱟᱨ ᱛᱮᱦᱮᱧ ᱠᱤᱪᱷᱩ ᱜᱟᱱ ᱦᱚᱲ ᱵᱚ ᱵᱟᱹᱜᱤ ᱜᱤᱰᱤᱭᱟᱫ ᱠᱚᱣᱟ ᱟᱵᱚ᱾ ᱟᱠᱷᱲᱟ ᱨᱮ ᱠᱤᱪᱷᱩ ᱜᱟᱱ ᱦᱚᱲ ᱠᱚ ᱫᱩᱲᱩᱵ ᱟᱠᱟᱱᱟ, ᱡᱟᱦᱮᱨ ᱨᱮ ᱠᱤᱪᱷᱩ ᱜᱟᱱ ᱦᱚᱲ ᱪᱟᱞᱟᱣ ᱠᱟᱛᱮ ᱠᱚ ᱵᱚᱸᱜᱟ ᱵᱩᱨᱩᱭᱮᱫᱼᱟ᱾ ᱠᱤᱪᱷᱩ ᱜᱟᱱ ᱦᱚᱲ ᱪᱮᱛᱟᱱ ᱨᱮ ᱟᱵᱚ ᱥᱚᱢᱟᱡᱽ ᱨᱮᱱᱟᱝ ᱟᱺᱜᱤᱵᱷᱟᱨ ᱵᱚᱱ ᱵᱟᱹᱜᱤ ᱜᱤᱰᱤᱭᱟᱜ ᱠᱟᱱᱟ ᱟᱨ ᱵᱚᱱ ᱢᱮᱱᱮᱫᱼᱟ ᱥᱚᱢᱟᱡᱽ ᱨᱟᱹᱯᱩᱫᱚᱜ ᱠᱟᱱᱟ, ᱥᱚᱢᱟᱡᱽ ᱞᱤᱪᱟᱹᱲᱚᱜ ᱠᱟᱱᱟ, ᱥᱮ ᱥᱚᱢᱟᱡᱽ ᱦᱟᱱᱠᱟᱜ ᱠᱟᱱᱟ ᱱᱷᱟᱝᱠᱟᱜ ᱠᱟᱱᱟ, ᱟᱹᱰᱤ ᱰᱷᱮᱨ ᱠᱟᱛᱷᱟ ᱵᱚᱱ ᱨᱚᱲᱮᱫᱼᱟ᱾ ᱥᱚᱢᱟᱡᱽ ᱫᱚ ᱵᱟᱭ ᱞᱤᱪᱟᱹᱲᱟ, ᱵᱟᱭ ᱨᱟᱹᱯᱩᱫᱚᱜᱼᱟ᱾ ᱥᱚᱢᱟᱡᱽ ᱫᱚ ᱟᱢᱮᱢ ᱨᱟᱹᱯᱩᱫ ᱫᱟᱲᱮᱭᱟᱜᱼᱟ, ᱮᱴᱟᱜ ᱦᱚᱲ ᱫᱚ ᱵᱟᱝ ᱠᱚ ᱨᱟᱹᱯᱩᱫ ᱫᱟᱲᱮᱭᱟᱜᱼᱟ᱾ ᱟᱫᱚ ᱪᱚᱞᱚ, ᱛᱮᱦᱮᱧ ᱡᱟᱦᱟᱸ ᱜᱮ ᱱᱚᱣᱟ ᱵᱚᱱ ᱧᱮᱞ ᱠᱮᱫ, ᱟᱨ ᱡᱟᱦᱟᱸ ᱛᱤᱱᱟᱹᱜ ᱜᱮ ᱟᱹᱞᱤᱧ ᱯᱟᱥᱴᱟ ᱥᱮᱫ ᱠᱷᱚᱱ ᱟᱯᱮ ᱞᱟᱹᱭ ᱨᱮᱱᱟᱝ ᱟᱹᱞᱤᱧ ᱪᱮᱥᱴᱟ ᱠᱮᱜᱼᱟ ᱞᱤᱧ, ᱵᱟᱰᱟᱭ ᱦᱚᱪᱚ ᱨᱮᱱᱟᱜ, ᱡᱩᱫᱤ ᱱᱚᱣᱟ ᱠᱚᱵᱚᱱ ᱯᱷᱚᱞᱳᱭᱟ, ᱮᱱᱠᱷᱟᱱ ᱫᱚ ᱟᱵᱚᱣᱟᱜ ᱥᱚᱢᱟᱡᱽ ᱟᱹᱰᱤ ᱠᱮᱴᱮᱡ ᱜᱮᱭᱟ, ᱟᱹᱰᱤ ᱱᱤᱨᱚᱲ ᱢᱟ ᱢᱟᱲᱟᱝ ᱠᱷᱚᱱ ᱜᱮ ᱱᱤᱨᱚᱲ ᱜᱮᱭᱟ, ᱚᱱᱟ ᱥᱟᱶᱛᱮ ᱱᱤᱯᱷᱩᱴ ᱦᱚᱸ ᱱᱤᱯᱷᱩᱴᱟ, ᱠᱮᱴᱮᱡ ᱦᱚᱸ ᱠᱮᱴᱮᱡᱟ᱾ ᱟᱫᱚ ᱢᱟ, ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱛᱮᱦᱮᱧ ᱞᱟᱹᱜᱤᱫ ᱫᱚ ᱥᱟᱭ ᱥᱟᱭ ᱥᱟᱨᱦᱟᱣ ᱟᱨ ᱟᱹᱰᱤ ᱟᱹᱰᱤ ᱡᱚᱦᱟᱨ, ᱜᱩᱱ ᱢᱟᱱᱚᱛ᱾ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞ ᱠᱮᱜᱼᱟ, ᱟᱥᱟᱭᱟᱞᱤᱧ ᱛᱟᱠᱤ ᱟᱨᱚ ᱦᱚᱲ ᱠᱚ ᱧᱮᱞᱟ, ᱚᱱᱟ ᱠᱷᱟᱹᱛᱤᱨ ᱥᱮᱭᱟᱨ ᱢᱟ, ᱯᱟᱥᱱᱟᱣ ᱢᱟ, ᱩᱱᱠᱩ ᱦᱚᱸ ᱵᱟᱰᱟᱭ ᱦᱚᱪᱚ ᱠᱚᱢᱟ ᱟᱵᱚᱣᱟᱜ ᱡᱟᱹᱛᱤ ᱥᱟᱶᱛᱟ ᱤᱫᱤ ᱠᱟᱛᱮᱫ, ᱟᱵᱚᱣᱟᱜ ᱫᱷᱚᱨᱚᱢ ᱯᱟᱹᱛᱭᱟᱹᱣ ᱤᱫᱤ ᱠᱟᱛᱮᱫ᱾ ᱢᱟ ᱱᱤᱭᱟᱹ ᱠᱚ ᱢᱮᱱ ᱠᱟᱛᱮᱫ ᱜᱮ ᱟᱯᱮ ᱥᱟᱭ ᱥᱟᱭ ᱟᱹᱰᱤ ᱟᱹᱰᱤ ᱥᱟᱨᱦᱟᱣ᱾ ᱡᱩᱫᱤ ᱟᱨᱚ ᱵᱚᱱ ᱠᱩᱥᱤᱭᱟᱜ ᱠᱟᱱᱟ, ᱮᱱᱠᱷᱟᱱ ᱠᱚᱢᱮᱱᱴ ᱨᱮᱵᱚᱱ ᱚᱞ ᱢᱟ, ᱟᱨ ᱟᱯᱮ ᱪᱮᱫ ᱠᱚ ᱟᱨᱚ ᱵᱟᱲᱟᱭ ᱥᱟᱱᱟ ᱯᱮᱭᱟ, ᱚᱱᱟ ᱟᱫᱷᱟᱨ ᱛᱮ ᱟᱹᱞᱤᱧ ᱵᱷᱤᱰᱤᱭᱳ ᱵᱮᱱᱟᱣ ᱨᱮᱱᱟᱜ ᱞᱤᱧ ᱪᱮᱥᱴᱟᱭᱟ᱾ ᱱᱚᱝᱠᱟ ᱜᱮ ᱨᱚᱲ ᱠᱟᱛᱮᱫ, ᱞᱟᱹᱭ ᱠᱟᱛᱮᱫ ᱟᱯᱮ ᱠᱚ ᱛᱟᱞᱟᱨᱮ ᱠᱟᱛᱷᱟ ᱫᱚᱦᱚ ᱨᱮᱱᱟᱜ ᱞᱤᱧ ᱪᱮᱥᱴᱟᱭᱟ᱾ ᱱᱤᱭᱟᱹ ᱠᱚ ᱢᱮᱱ ᱠᱟᱛᱮᱫ ᱜᱮ ᱢᱟ ᱥᱟᱱᱟᱢ ᱠᱚ ᱡᱚᱦᱟᱨ᱾